ᱢᱚᱝ ᱴᱨᱟᱭᱤᱵᱽ, ᱡᱟᱦᱟᱸ ᱦᱤᱞ ᱴᱨᱟᱭᱤᱵᱽ ᱠᱚ ᱢᱮᱛᱟ ᱠᱚ ᱠᱟᱱᱟ, ᱵᱟᱴ ᱱᱩᱠᱩᱣᱟᱜ ᱫᱚ ᱯᱟᱨᱴᱤᱠᱩᱞᱟᱨ ᱧᱩᱛᱩᱢ ᱦᱩᱭᱩᱜ ᱠᱟᱱᱟ, ᱠᱚᱢᱤᱭᱩᱱᱤᱴᱤ ᱧᱩᱛᱩᱢ ᱫᱚ ᱢᱚᱝ ᱴᱨᱟᱭᱤᱵᱽ, ᱢᱚᱝ ᱴᱨᱟᱭᱤᱵᱽ ᱱᱟ᱾ ᱟᱨ ᱱᱚᱣᱟ ᱫᱚ ᱟᱠᱚᱣᱟᱜ ᱴᱨᱟᱰᱤᱥᱚᱱᱟᱞ ᱠᱚᱥᱴᱤᱭᱩᱢ ᱠᱟᱱᱟ, ᱱᱩᱭᱮ ᱦᱚᱨᱚᱜ ᱟᱠᱟᱫᱼᱟ᱾ ᱟᱨ ᱞᱩᱠ ᱱᱟᱭᱤᱥ, ᱯᱨᱤᱴᱤ᱾ Thank you. Bike ᱠᱟᱱᱟ ᱥᱞᱤᱯ᱾ ᱳᱦᱟ, ᱤᱧ ᱫᱚ ᱵᱟᱹᱧ ᱵᱷᱤᱸᱫᱟᱹᱲ ᱞᱮᱱᱟ, ᱵᱟᱴ ᱵᱟᱭᱤᱠ ᱵᱷᱤᱸᱫᱟᱹᱲ ᱮᱱᱟ᱾ ᱱᱚᱰᱮ ᱩᱱᱟᱹᱜ ᱫᱟᱜ ᱧᱩᱨ ᱟᱠᱟᱱᱟ ᱥᱮ, ᱵᱨᱮᱠ ᱥᱚᱸᱜᱮ ᱥᱞᱤᱯᱚᱜ ᱠᱟᱱᱟ᱾ ᱞᱟᱜ ᱜᱟᱭᱟ ᱪᱩᱱᱟ ᱵᱷᱟᱭ ᱟᱡ᱾ ᱵᱮᱨᱮᱫ ᱠᱟᱛᱮᱧ ᱧᱮᱞ ᱞᱮᱜᱮ ᱨᱟᱹᱯᱩᱫ ᱟᱠᱟᱱᱟ ᱪᱮ ᱵᱟᱝᱟ, ᱵᱟᱝᱠᱷᱟᱱ ᱛᱮᱦᱮᱧ ᱫᱚ ᱯᱷᱟᱭᱤᱱ ᱯᱟᱲᱟᱣ ᱮᱱᱟ᱾ ᱪᱚᱞᱚ᱾ ᱛᱮᱦᱮᱧ ᱫᱚᱵᱚᱱ ᱥᱮᱱᱚᱜᱼᱟ ᱢᱚᱝ ᱦᱤᱞᱥ ᱴᱨᱟᱭᱤᱵᱽ ᱧᱮᱞ᱾ ᱟᱨ ᱤᱧᱟᱹᱜ ᱮᱠᱥᱯᱮᱠᱴᱮᱥᱚᱱ ᱵᱟᱭ ᱛᱟᱦᱮᱸ ᱞᱮᱱᱟ ᱡᱮ ᱛᱷᱟᱭᱞᱮᱱᱰ ᱨᱮ ᱦᱮᱡ ᱠᱟᱛᱮ ᱱᱩᱠᱩ ᱴᱨᱟᱭᱤᱵᱽ ᱦᱚᱸᱧ ᱧᱟᱢ ᱠᱚᱣᱟ, ᱵᱟᱴ ᱵᱮᱵᱷᱩᱞ ᱛᱮ ᱧᱟᱯᱟᱢ ᱦᱩᱭᱮᱱᱟ᱾ ᱟᱨ ᱱᱩᱠᱩ ᱴᱨᱟᱭᱵᱮᱞ ᱠᱚᱢᱩᱱᱤᱴᱤ ᱫᱚ ᱪᱟᱭᱱᱟ ᱨᱮᱫᱚ ᱟᱹᱰᱤ ᱥᱟᱸᱜᱮ ᱢᱮᱱᱟᱜ ᱠᱚᱣᱟ ᱟᱨ ᱟᱹᱰᱤ ᱱᱟᱯᱟᱭ ᱟᱠᱚ, ᱟᱹᱰᱤ ᱱᱟᱯᱟᱭ ᱠᱟᱞᱪᱟᱨ ᱛᱟᱠᱚ ᱟᱨ ᱟᱹᱰᱤ ᱢᱟᱨᱟᱝ ᱠᱚᱢᱩᱱᱤᱴᱤ ᱨᱮ ᱢᱮᱱᱟᱜ ᱠᱚᱣᱟ ᱪᱟᱭᱱᱟ ᱨᱮ᱾ ᱢᱮᱱᱠᱷᱟᱱ ᱛᱷᱟᱭᱞᱮᱱᱰ ᱨᱮᱫᱚ 300 ᱠᱷᱚᱱ 500 ᱦᱚᱲ ᱜᱮ ᱢᱮᱱᱟᱜ ᱠᱚᱣᱟ᱾ ᱛᱚ ᱪᱮᱫ ᱛᱟᱠᱚ ᱠᱟᱞᱪᱟᱨ, ᱛᱮᱦᱮᱧ ᱥᱮᱱ ᱠᱟᱛᱮ ᱵᱚᱱ ᱧᱮᱞ ᱞᱮᱜᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱟᱵᱩ ᱦᱟᱸᱥᱫᱟ ᱯᱷᱨᱚᱢ ᱪᱟᱝᱢᱟᱭ᱾ ᱟᱨ ᱛᱮᱦᱮᱧ ᱯᱷᱟᱭᱱᱟᱞᱤ ᱟᱹᱰᱤ ᱠᱩᱥᱤᱧ ᱵᱩᱡᱷᱟᱹᱣᱮᱫᱼᱟ, ᱥᱠᱩᱴᱤᱧ ᱧᱟᱢ ᱟᱠᱟᱫᱼᱟ᱾ ᱯᱩᱞᱤᱥ ᱵᱟᱞᱟ ᱪᱮᱫ ᱞᱮᱠᱟ ᱠᱚ ᱯᱨᱚᱵᱞᱮᱢ ᱤᱧᱟ ᱵᱟᱝᱟ, ᱪᱮᱫᱟᱜ ᱥᱮ ᱛᱮᱦᱮᱧ ᱴᱨᱟᱭᱵᱮᱞ ᱦᱚᱲ ᱥᱟᱞᱟᱜ ᱧᱟᱯᱟᱢ ᱦᱩᱭᱩᱜ ᱥᱮ ᱚᱰᱚᱠ ᱞᱮᱱᱟ ᱥᱮᱛᱟᱜ 5 ᱵᱟᱡᱮ᱾ ᱜᱟᱹᱰᱤ ᱠᱷᱟᱹᱛᱤᱨ ᱩᱱᱟᱹᱜ ᱯᱨᱚᱵᱞᱮᱢ ᱮᱱᱟ, ᱩᱱᱟᱹᱜ ᱯᱨᱚᱵᱞᱮᱢ ᱮᱱᱟ, 8 ᱠᱤᱞᱳᱢᱤᱴᱟᱨ ᱛᱟᱲᱟᱢ ᱠᱟᱛᱮᱧ ᱦᱮᱡ ᱮᱱᱟ ᱦᱳᱴᱮᱞ ᱠᱷᱚᱱ ᱥᱴᱮᱥᱚᱱ᱾ ᱛᱟᱨᱯᱚᱨᱮ ᱱᱚᱰᱮ ᱦᱮᱡ ᱠᱟᱛᱮᱧ ᱢᱮᱛᱟᱫ ᱠᱚᱣᱟ ᱤᱧ ᱫᱚ ᱯᱟᱨᱥᱚᱱᱟᱞ ᱜᱟᱹᱰᱤ ᱫᱚᱨᱠᱟᱨ᱾ ᱛᱟᱨᱯᱚᱨᱮ ᱯᱟᱥᱯᱳᱨᱴ ᱱᱚᱰᱮᱧ ᱫᱚᱦᱚ ᱠᱮᱜᱼᱟ, ᱜᱟᱹᱰᱤᱧ ᱦᱟᱛᱟᱣᱮᱜᱼᱟ, ᱱᱚᱣᱟ ᱛᱤᱧ ᱜᱟᱹᱰᱤ ᱱᱟᱦᱟᱜ᱾ ᱟᱨ ᱜᱟᱹᱰᱤ ᱵᱟᱹᱧ ᱦᱟᱛᱟᱣ ᱠᱮᱭᱟ, ᱵᱟᱴ ᱜᱟᱹᱰᱤ ᱨᱮᱭᱟᱜ ᱱᱚᱰᱮ ᱩᱱᱟᱹᱜ ᱯᱨᱚᱵᱞᱮᱢᱚᱜ ᱠᱟᱱᱟ ᱠᱤ ᱟᱹᱰᱤ ᱢᱩᱥᱠᱤᱞ, ᱢᱟᱱᱮ ᱯᱩᱭᱥᱟᱹ ᱢᱟᱠᱚ ᱦᱟᱛᱟᱣᱮᱫ ᱜᱮᱭᱟ, ᱵᱟᱴ ᱜᱟᱹᱰᱤ ᱞᱮᱛᱟᱲ ᱵᱟᱭ ᱧᱟᱢᱚᱜᱼᱟ, ᱟᱹᱰᱤ ᱜᱷᱟᱹᱲᱤᱡ ᱛᱟᱺᱜᱤ ᱦᱩᱭᱩᱜ ᱠᱟᱱᱟ᱾ ᱨᱮᱰ ᱴᱮᱠᱥᱤ ᱦᱚᱸ ᱱᱤᱡᱮᱨ ᱤᱪᱪᱷᱟᱹ ᱛᱮ ᱚᱠᱟ ᱥᱮᱫ ᱵᱟᱯᱮ ᱥᱮᱱ ᱫᱟᱲᱮᱭᱟᱜᱼᱟ᱾ ᱛᱮᱦᱮᱧ ᱫᱚ ᱯᱩᱨᱟᱹ ᱥᱮᱛᱟᱜ ᱠᱷᱚᱱ ᱟᱹᱭᱩᱵ ᱵᱟᱭᱤᱠ ᱛᱤᱧ ᱫᱟᱬᱟᱱᱟ᱾ ᱟᱨ ᱱᱚᱣᱟ ᱫᱚ ᱨᱮᱞᱣᱮ ᱥᱴᱮᱥᱚᱱ ᱠᱟᱱᱟ, ᱡᱟᱦᱟᱸ ᱴᱷᱮᱱᱤᱧ ᱟᱬᱜᱚ ᱞᱮᱱᱟ, ᱚᱸᱰᱮ ᱜᱮ ᱱᱚᱣᱟ ᱥᱠᱩᱴᱤᱧ ᱨᱮᱱᱴ ᱠᱮᱜᱼᱟ᱾ ᱟᱨ ᱱᱚᱰᱮᱧ ᱦᱮᱡ ᱮᱱᱟ, 400 ᱵᱷᱟᱛ, ᱢᱚᱛᱞᱚᱵ 800, 900, 1000 ᱠᱟᱹᱨᱤᱵ ᱯᱟᱲᱟᱣ ᱟᱠᱟᱱᱟ ᱢᱤᱫ ᱫᱤᱱ ᱵᱟᱠᱷᱨᱟ᱾ ᱛᱚ ᱩᱱᱟᱹᱜ ᱮᱠᱥᱯᱮᱱᱥᱤᱵᱷ ᱪᱮᱫᱟᱜ ᱤᱫᱤ ᱠᱮᱜᱼᱟ ᱵᱟᱹᱧ ᱵᱟᱲᱟᱭᱟ ᱱᱚᱣᱟ ᱥᱠᱩᱴᱤ, ᱵᱟᱴ ᱠᱟᱹᱴᱤᱡ ᱡᱟᱹᱥᱛᱤ ᱜᱮ ᱦᱟᱛᱟᱣ ᱟᱠᱟᱫᱼᱟ᱾ ᱟᱨ ᱱᱚᱣᱟ ᱫᱚ ᱚᱯᱷᱤᱥ ᱛᱟᱦᱮᱸ ᱞᱮᱱᱟ, ᱱᱚᱰᱮ ᱯᱟᱥᱯᱳᱨᱴ ᱠᱚᱧ ᱵᱟᱹᱜᱤ ᱦᱚᱴᱚᱣᱟᱜ ᱠᱟᱱᱟ ᱟᱨ ᱥᱮᱱᱚᱜ ᱠᱟᱹᱱᱟᱹᱧ ᱦᱟᱸᱜ᱾ ᱛᱚ ᱫᱮᱞᱟ ᱵᱚᱱ, ᱛᱮᱦᱮᱧ ᱫᱚ ᱴᱨᱟᱭᱵᱮᱞ ᱦᱚᱲ ᱥᱟᱞᱟᱜ ᱧᱟᱯᱟᱢ ᱵᱚᱱ ᱥᱮᱱᱚᱜᱼᱟ᱾ ᱛᱚ let's ᱜᱳ᱾ ᱮᱠᱪᱩᱭᱮᱞ ᱨᱮ ᱞᱟᱜᱽᱵᱷᱟᱜᱽ 20 ᱠᱤᱞᱳᱢᱤᱴᱟᱨ, 25 ᱠᱤᱞᱳᱢᱤᱴᱟᱨ ᱦᱮᱡ ᱠᱟᱛᱮ ᱢᱤᱫᱴᱟᱝ ᱥᱴᱚᱯᱮᱡᱽ ᱤᱧ ᱤᱫᱤ ᱟᱠᱟᱫᱼᱟ᱾ ᱱᱚᱣᱟ ᱫᱚ ᱮᱠᱪᱩᱭᱮᱞᱤ ᱪᱟᱝᱢᱟᱭ ᱨᱮᱭᱟᱜ ᱡᱟᱦᱟᱸ ᱵᱩᱨᱩ ᱠᱟᱱᱟ, ᱵᱩᱨᱩ ᱪᱚᱴ ᱤᱧ ᱥᱮᱱᱚᱜ ᱠᱟᱱᱟ ᱱᱟᱦᱟᱜ᱾ ᱟᱨ ᱚᱸᱰᱮ ᱵᱟᱨ ᱯᱨᱚᱠᱟᱨ ᱴᱨᱟᱭᱤᱵᱽ ᱠᱚ ᱛᱟᱦᱮᱱᱟ, ᱢᱤᱫᱴᱟᱝ ᱠᱟᱨᱟᱱᱤ ᱴᱨᱟᱭᱤᱵᱽ ᱥᱮ ᱪᱤᱞᱤ ᱢᱮᱱᱟᱜ ᱠᱚᱣᱟ, ᱩᱱᱠᱩ ᱴᱷᱮᱱ ᱢᱟᱲᱟᱝ ᱤᱧ ᱥᱮᱱᱚᱜ ᱠᱟᱱᱟ ᱱᱟᱦᱟᱜ, ᱛᱟᱨᱯᱚᱨᱮ ᱱᱟᱦᱟᱜ ᱞᱚᱝ ᱞᱮᱜᱽ ᱴᱨᱟᱭᱤᱵᱽ ᱴᱷᱮᱱ ᱱᱟᱦᱟᱜ ᱵᱚᱱ ᱥᱮᱱᱚᱜᱼᱟ᱾ ᱛᱮᱦᱮᱧ ᱵᱟᱨᱭᱟ ᱴᱨᱟᱭᱤᱵᱽ ᱵᱷᱤᱡᱤᱴ ᱨᱮᱭᱟᱜ ᱱᱟᱦᱟᱜ ᱢᱮᱱᱟᱜᱼᱟ᱾ ᱛᱚ ᱢᱤᱫᱴᱟᱝ ᱴᱨᱟᱭᱤᱵᱽ ᱛᱮᱦᱮᱧ ᱱᱟᱦᱟᱜ ᱢᱟᱲᱟᱝ ᱵᱷᱤᱰᱤᱭᱳᱧ ᱵᱮᱱᱟᱣᱟ ᱱᱟᱦᱟᱜ, ᱛᱟᱨᱯᱚᱨᱮ ᱱᱟᱦᱟᱜ ᱟᱨ ᱢᱤᱫᱴᱟᱝ ᱴᱨᱟᱭᱤᱵᱽ ᱚᱠᱟ ᱴᱷᱮᱱ ᱠᱚ ᱛᱟᱦᱮᱱ ᱠᱟᱱᱟ ᱧᱮᱞᱟᱹᱧ᱾ ᱟᱨ ᱱᱚᱰᱮ ᱫᱚ ᱪᱟᱝᱢᱟᱭ ᱫᱚ ᱢᱟᱱᱮ ᱛᱷᱟᱭᱞᱮᱱᱰ ᱨᱮᱭᱟᱜ ᱡᱚᱠᱷᱚᱱ ᱠᱩᱞᱮᱥᱴ ᱥᱤᱴᱤ ᱠᱚ ᱢᱮᱛᱟᱜᱼᱟ, ᱠᱞᱟᱣᱰᱮᱰ ᱥᱤᱴᱤ ᱦᱚᱸᱠᱚ ᱢᱮᱛᱟᱜᱼᱟ᱾ ᱧᱮᱞᱮᱫᱼᱟ ᱯᱮ ᱠᱞᱟᱣᱩᱰ ᱪᱮᱫ ᱞᱮᱠᱟ ᱢᱮᱱᱟᱜᱼᱟ ᱱᱚᱰᱮ, ᱯᱩᱨᱟᱹ ᱫᱷᱩᱸᱫᱽᱞᱟᱹ ᱟᱠᱟᱫᱼᱟᱭ᱾ ᱮᱠᱪᱩᱭᱮᱞᱤ ᱱᱤᱛᱚᱜ ᱵᱩᱨᱩ ᱪᱚᱴᱤᱧ ᱦᱮᱡ ᱟᱠᱟᱱᱟ ᱢᱮᱱᱛᱮ ᱱᱚᱝᱠᱟ ᱯᱩᱨᱟᱹ ᱦᱚᱨ ᱠᱚ ᱧᱮᱞ ᱯᱮ, ᱯᱩᱨᱟᱹ ᱱᱚᱝᱠᱟ ᱜᱮᱭᱟ᱾ ᱟᱨ ᱱᱚᱣᱟ ᱯᱟᱥᱴᱟ ᱦᱚᱸ ᱱᱚᱝᱠᱟ ᱜᱮᱭᱟ᱾ ᱟᱨ ᱢᱚᱛᱞᱚᱵ ᱱᱚᱰᱮᱱᱟᱜ ᱵᱩᱨᱩ ᱨᱮ ᱢᱤᱫ ᱫᱤᱱ ᱵᱟᱭᱤᱠ ᱤᱧ ᱞᱟᱜᱟᱭᱟ ᱢᱮᱱᱛᱮ ᱤᱧᱟᱹᱜ ᱮᱠᱥᱯᱮᱠᱴᱮᱥᱚᱱ ᱵᱟᱭ ᱛᱟᱦᱮᱸ ᱞᱮᱱᱟ, ᱪᱮᱫᱟᱜ ᱥᱮ ᱤᱧ ᱴᱷᱮᱱ ᱤᱱᱴᱟᱨᱱᱮᱥᱱᱟᱞ ᱞᱟᱭᱥᱮᱱᱥ ᱦᱚᱸ ᱵᱟᱹᱱᱩᱜ ᱟᱹᱱᱤᱡ᱾ ᱵᱟᱴ ᱛᱮᱦᱮᱧ ᱥᱮᱛᱟᱜ ᱤᱧ ᱵᱮᱨᱮᱫ ᱮᱱᱟ, ᱩᱱᱟᱹᱜ ᱤᱧ ᱦᱚᱭᱨᱟᱱ ᱮᱱᱟ᱾ ᱧᱤᱫᱟᱹ ᱱᱚᱰᱮ ᱥᱮᱛᱟᱜᱚᱜᱼᱟ 7 ᱵᱟᱡᱮ, ᱢᱟᱱᱮ 7 ᱵᱟᱡᱮ ᱫᱚ ᱧᱩᱛ ᱠᱷᱚᱱ ᱤᱭᱟᱹᱜᱼᱟ, ᱢᱟᱨᱥᱟᱞᱚᱜᱼᱟ᱾ ᱟᱨ ᱤᱧᱤᱧ ᱵᱮᱨᱮᱫ ᱟᱠᱟᱱᱟ ᱧᱤᱫᱟᱹ 5 ᱵᱟᱡᱮ ᱨᱮ᱾ 5 ᱵᱟᱡᱮ ᱨᱮᱧ ᱵᱮᱨᱮᱫ ᱮᱱᱟ, ᱫᱟᱠᱟ ᱠᱚ ᱪᱚᱸᱫᱟ ᱠᱟᱛᱮ ᱡᱚᱢ ᱠᱟᱛᱮ ᱤᱧ ᱥᱮᱱᱚᱜᱼᱟ ᱟᱬᱜᱟᱛ ᱨᱮ᱾ ᱟᱫᱚ ᱵᱮᱨᱮᱫ ᱮᱱᱟᱹᱧ ᱯᱩᱨᱟᱹ ᱧᱩᱛ, ᱜᱟᱹᱰᱤ ᱦᱚᱸ ᱵᱟᱭ ᱥᱮᱱᱚᱜ ᱠᱟᱱᱟ᱾ ᱛᱟᱨᱯᱚᱨᱮ ᱜᱟᱹᱰᱤ 7 ᱵᱟᱡᱮ ᱯᱚᱨᱮ 8 ᱵᱟᱡᱮ, 9 ᱵᱟᱡᱮ ᱜᱟᱹᱰᱤᱧ ᱧᱟᱢ ᱟᱠᱟᱫᱼᱟ᱾ ᱛᱟᱲᱟᱢ ᱛᱟᱲᱟᱢ ᱛᱮ 8 ᱠᱤᱞᱳᱢᱤᱴᱟᱨ ᱤᱧ ᱥᱮᱱ ᱮᱱᱟ, ᱚᱸᱰᱮ ᱠᱷᱚᱱ 2 ᱠᱤᱞᱳᱢᱤᱴᱟᱨ ᱜᱟᱹᱰᱤ ᱛᱤᱧ ᱥᱮᱱ ᱮᱱᱟ᱾ ᱛᱟᱨᱯᱚᱨᱮ ᱵᱟᱭᱤᱠ ᱱᱚᱣᱟ ᱥᱠᱩᱴᱤᱧ ᱨᱮᱱᱴ ᱠᱮᱜᱼᱟ, ᱨᱟᱹᱜᱤ ᱛᱤᱧ ᱨᱮᱱᱴ ᱠᱮᱜᱼᱟ 400, ᱢᱟᱱᱮ ᱡᱟᱦᱟᱸ ᱛᱤᱱᱟᱹᱜ ᱯᱩᱭᱥᱟᱹ ᱥᱮᱱᱚᱜ ᱪᱚᱱᱚᱜ ᱱᱤᱡᱮᱨ ᱯᱷᱨᱤᱰᱚᱢᱞᱤ ᱫᱟᱬᱟ ᱫᱚᱨᱠᱟᱨ᱾ ᱟᱨ ᱱᱚᱰᱮ ᱠᱟᱹᱴᱤᱡ ᱚᱱᱟ ᱢᱟᱱᱮ ᱡᱚᱛᱚ ᱦᱚᱲ ᱴᱩᱨᱤᱥᱴ ᱯᱮᱠᱮᱡᱽ ᱦᱤᱥᱟᱹᱵ ᱛᱮᱠᱚ ᱫᱟᱬᱟᱱᱟ ᱥᱮ, ᱚᱱᱟ ᱠᱷᱟᱹᱛᱤᱨ ᱱᱚᱰᱮ ᱫᱚ ᱩᱱᱟᱹᱜ ᱢᱟᱱᱮ ᱚᱱᱠᱟ ᱜᱟᱹᱰᱤ ᱠᱚᱨᱮᱱᱟᱜ ᱥᱩᱵᱤᱫᱷᱟ ᱵᱟᱹᱱᱩᱜ ᱟᱹᱱᱤᱡ᱾ ᱛᱚ ᱟᱨ ᱤᱧ ᱢᱟ ᱢᱟᱱᱮ ᱜᱟᱭᱤᱰ ᱦᱚᱸ ᱵᱟᱹᱧ ᱦᱟᱭᱟᱨᱮᱫ ᱠᱚᱣᱟ, ᱡᱟᱹᱥᱛᱤ ᱯᱩᱭᱥᱟᱹ ᱠᱷᱚᱨᱪᱟᱜᱼᱟ ᱢᱮᱱᱛᱮ᱾ ᱟᱨ ᱯᱩᱨᱟᱹ ᱢᱟᱡᱟ ᱵᱩᱡᱷᱟᱹᱜ ᱠᱟᱱᱟ᱾ ᱱᱤᱛᱚᱝ ᱱᱟᱦᱟᱜ ᱟᱨ 5 ᱠᱤᱞᱳᱢᱤᱴᱟᱨ ᱥᱮᱱᱚᱜ ᱟᱵᱚᱱ, 5, 5.5 ᱠᱤᱞᱳᱢᱤᱴᱟᱨ ᱚᱱᱟ ᱟᱹᱛᱩ ᱥᱮᱴᱮᱨᱚᱜ ᱵᱟᱠᱷᱨᱟ᱾ ᱛᱚ ᱥᱮᱴᱮᱨ ᱞᱮᱱ ᱜᱮᱵᱚᱱ᱾ ᱟᱨ ᱮᱴᱟᱜ ᱠᱟᱱᱴᱨᱤ ᱨᱮ ᱵᱟᱭᱤᱠ ᱞᱟᱜᱟ ᱨᱮᱭᱟᱜ ᱦᱚᱸ ᱢᱟᱡᱟ ᱵᱷᱮᱜᱟᱨ ᱜᱮᱭᱟ᱾ ᱟᱨ ᱱᱚᱰᱮ ᱥᱟᱨᱡᱚᱢ ᱫᱟᱨᱮ ᱦᱚᱸ ᱢᱮᱱᱟᱜᱼᱟ, ᱱᱚᱣᱟ ᱡᱟᱦᱟᱸ ᱱᱚᱛᱮ ᱨᱮᱯᱮ ᱧᱮᱞᱮᱜᱼᱟ, ᱱᱚᱣᱟ ᱠᱚᱨᱮ ᱥᱟᱨᱡᱚᱢ ᱫᱟᱨᱮ ᱢᱮᱱᱟᱜᱼᱟ᱾ ᱟᱨ ᱟᱵᱚ ᱥᱮᱫ ᱞᱮᱠᱟᱱᱟᱜ ᱥᱮᱢ ᱴᱩ ᱥᱮᱢ ᱵᱩᱨᱩ ᱠᱟᱱᱟ᱾ ᱟᱨ ᱵᱟᱴ ᱱᱚᱰᱮᱱᱟᱜ ᱦᱚᱨ ᱠᱳᱣᱟᱞᱤᱴᱤ ᱧᱮᱞ ᱯᱮ ᱵᱷᱟᱹᱭ, ᱦᱚᱨ ᱪᱮᱫ ᱞᱮᱠᱟ ᱠᱚ ᱵᱮᱱᱟᱣ ᱟᱠᱟᱫ, ᱯᱩᱨᱟᱹ ᱡᱷᱟᱠᱟᱥ᱾ ᱛᱚ ᱮᱠᱥᱟᱭᱴᱮᱰ ᱢᱤᱱᱟᱹᱧᱟ ᱧᱟᱯᱟᱢ ᱵᱟᱠᱷᱨᱟ ᱴᱨᱟᱭᱵᱟᱞ ᱦᱚᱲ ᱥᱟᱞᱟᱜ᱾ ᱟᱨ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱹᱰᱤ ᱢᱟᱡᱟ ᱦᱤᱡᱩᱜ ᱞᱟᱹᱜᱤᱫ᱾ ᱱᱚᱣᱟ ᱩᱱᱟᱹᱜ ᱫᱷᱩᱸᱫᱽᱞᱟᱹ ᱟᱠᱟᱱᱟ ᱡᱮ ᱢᱟᱲᱟᱝ ᱥᱮᱫ ᱪᱮᱫ ᱧᱮᱞ ᱦᱚᱸ ᱜᱮ ᱵᱟᱭ ᱧᱮᱞᱚᱜ ᱠᱟᱱᱟ᱾ ᱯᱩᱨᱟᱹ, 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 ᱯᱩᱨᱟᱹ ᱧᱩᱛ ᱪᱟᱵᱟ ᱟᱠᱟᱱᱟ᱾ ᱛᱟᱭᱚᱢ ᱥᱮᱫ ᱧᱮᱞ ᱯᱮ ᱟᱨ ᱢᱟᱲᱟᱝ ᱥᱮᱫ ᱧᱮᱞ ᱯᱮ᱾ ᱳ ᱢᱟᱭ ᱜᱚᱰ, ᱚᱠᱟ ᱞᱮᱠᱟᱨᱮ ᱱᱚᱰᱮᱱ ᱠᱚ ᱦᱚᱲ ᱜᱟᱹᱰᱤ ᱠᱚ ᱞᱟᱜᱟᱭᱟ, ᱤᱧ ᱵᱟᱹᱧ ᱵᱩᱡᱷᱟᱹᱣᱮᱫᱼᱟ᱾ ᱪᱚᱞᱚ, ᱡᱟᱦᱟᱸ ᱞᱮᱠᱟ ᱛᱮᱜᱮ ᱥᱮᱱ ᱦᱩᱭᱩᱜᱼᱟ ᱵᱟᱹᱭ ᱵᱟᱹᱭ ᱛᱮ᱾ ᱱᱚᱛᱮ 2 ᱠᱤᱞᱳᱢᱤᱴᱟᱨ ᱴᱨᱟᱭᱵᱟᱞ ᱵᱷᱤᱞᱮᱡᱽ ᱨᱮᱭᱟᱜ ᱦᱚᱨ ᱢᱮᱱᱟᱜᱼᱟ᱾ ᱟᱨ ᱱᱚᱛᱮ ᱨᱮ ᱦᱚᱲ ᱜᱮ ᱚᱠᱚᱭ ᱦᱚᱸ ᱵᱟᱹᱧ ᱧᱮᱞ ᱧᱟᱢᱮᱫ ᱠᱚᱣᱟ, ᱯᱩᱨᱟᱹ ᱧᱩᱛ ᱜᱮᱭᱟ᱾ ᱞᱟᱛᱟᱨᱤᱧ ᱥᱮᱱ ᱞᱮᱱᱟ, ᱵᱚᱛᱚᱨ ᱛᱮ ᱨᱩᱣᱟᱹᱲ ᱮᱱᱟᱹᱧ᱾ ᱟᱨ ᱱᱚᱸᱰᱮ ᱠᱷᱚᱱ 2-2.5 ᱠᱤᱞᱳᱢᱤᱴᱟᱨ ᱠᱚ ᱞᱟᱹᱭᱮᱜᱼᱟ, ᱵᱟᱴ ᱥᱟᱹᱨᱤ ᱜᱮ ᱢᱟᱱᱮ ᱩᱱᱟᱹᱜ ᱵᱚᱛᱚᱨ ᱦᱚᱨ ᱠᱟᱱᱟ, ᱚᱠᱚᱭ ᱦᱚᱸ ᱱᱚᱸᱰᱮ ᱵᱟᱠᱚ ᱦᱤᱡᱩᱜ ᱠᱟᱱᱟ, ᱯᱩᱨᱟᱹ ᱥᱟᱭᱞᱮᱱᱥ, ᱠᱷᱟᱹᱞᱤ ᱪᱮᱬᱮ ᱠᱚ ᱨᱟᱜᱮᱜᱼᱟ᱾ ᱟᱨ ᱱᱚᱛᱮ ᱞᱟᱛᱟᱨ ᱥᱮᱫ ᱥᱮᱱ ᱠᱟᱛᱮ ᱦᱚᱨᱤᱧ ᱫᱮᱠᱷᱟᱣ ᱠᱟᱱᱟ, ᱯᱩᱨᱟᱹ ᱱᱚᱝᱠᱟ ᱜᱮ ᱧᱩᱛ ᱜᱮᱭᱟ᱾ ᱢᱟᱱᱮ ᱟᱯᱮ ᱠᱮᱢᱮᱨᱟ ᱨᱮ ᱡᱟᱦᱟᱸ ᱛᱤᱱᱟᱹᱜ ᱧᱩᱛ ᱵᱟᱯᱮ ᱧᱮᱞᱮᱜᱼᱟ, ᱩᱱᱟᱹᱜ ᱠᱷᱚᱱ ᱡᱟᱹᱥᱛᱤ ᱧᱩᱛᱟ ᱱᱚᱸᱰᱮ᱾ ᱛᱚ ᱱᱚᱣᱟ ᱦᱚᱨ ᱛᱮᱜᱮ ᱵᱚᱱ ᱥᱮᱱ ᱞᱮᱱ ᱜᱮ, ᱱᱚᱣᱟ ᱠᱟᱨ ᱠᱚ ᱥᱮᱱᱚᱜ ᱠᱟᱱᱟ ᱱᱟᱦᱟᱜ᱾ ᱛᱚ ᱧᱮᱞ ᱞᱮᱜᱤᱧ ᱱᱚᱛᱮ ᱥᱮᱱ ᱠᱟᱛᱮ, ᱪᱚᱞᱚ᱾ ᱟᱨ ᱱᱚᱰᱮ ᱵᱳᱨᱰ ᱞᱟᱜᱟᱣ ᱟᱠᱟᱱᱟ᱾ ᱵᱟᱭᱤᱠ ᱠᱟᱱᱟ ᱥᱞᱤᱯ᱾ ᱚᱦᱟ, ᱤᱧ ᱫᱚ ᱵᱟᱹᱧ ᱵᱷᱤᱸᱫᱟᱹᱲ ᱞᱮᱱᱟ, ᱵᱟᱴ ᱵᱟᱭᱤᱠ ᱵᱷᱤᱸᱫᱟᱹᱲ ᱮᱱᱟ᱾ ᱱᱚᱰᱮ ᱩᱱᱟᱹᱜ ᱫᱟᱜ ᱧᱩᱨ ᱟᱠᱟᱱᱟ ᱥᱮ, ᱵᱨᱮᱠ ᱥᱚᱸᱜᱮ ᱥᱞᱤᱯᱚᱜ ᱠᱟᱱᱟ᱾ ᱞᱟᱜ ᱜᱟᱭᱟ ᱪᱩᱱᱟ ᱵᱷᱟᱭ ᱟᱡ᱾ ᱵᱮᱨᱮᱫ ᱠᱟᱛᱮᱧ ᱧᱮᱞ ᱞᱮᱜᱮ ᱨᱟᱹᱯᱩᱫ ᱟᱠᱟᱱᱟ ᱪᱮ ᱵᱟᱝᱟ, ᱵᱟᱝᱠᱷᱟᱱ ᱛᱮᱦᱮᱧ ᱫᱚ ᱯᱷᱟᱭᱤᱱ ᱯᱟᱲᱟᱣ ᱮᱱᱟ᱾ ᱪᱚᱞᱚ᱾ ᱮᱠᱪᱩᱭᱮᱞᱤ ᱜᱟᱹᱰᱤ ᱪᱮᱫ ᱦᱚᱸ ᱵᱟᱭ ᱪᱤᱠᱟᱹ ᱟᱠᱟᱱᱟ ᱡᱟᱹᱥᱛᱤ, ᱠᱷᱟᱹᱞᱤ ᱱᱚᱜᱼᱚ ᱱᱚᱣᱟ ᱜᱮ, ᱱᱮᱜᱼᱮ ᱱᱤᱭᱟᱹ ᱜᱮ ᱠᱷᱟᱹᱞᱤ ᱵᱟᱡᱟᱣ ᱧᱚᱜ ᱠᱟᱱᱟ᱾ ᱮᱠᱪᱩᱭᱮᱞᱤ ᱪᱮᱫ ᱪᱤᱠᱟᱹᱭᱮᱱᱟ, ᱱᱚᱰᱮ ᱢᱟ ᱦᱚᱨ ᱨᱮ ᱥᱟᱠᱟᱢ ᱧᱩᱨ ᱟᱠᱟᱱᱟ ᱥᱮ, ᱥᱟᱠᱟᱢ ᱥᱮᱭᱟ ᱟᱠᱟᱱᱟ ᱦᱚᱨ ᱪᱮᱛᱟᱱ ᱨᱮ᱾ ᱛᱚ ᱵᱨᱮᱠ ᱵᱨᱮᱠ ᱛᱮᱜᱮ, ᱢᱟᱱᱮ ᱵᱨᱮᱠ ᱵᱟᱹᱧ ᱵᱨᱮᱠ ᱮᱫ ᱨᱮᱦᱚᱸ ᱜᱚᱰᱟᱱᱤ ᱠᱟᱱᱟ, ᱤᱭᱟᱹᱜ ᱠᱟᱱᱟ, ᱵᱨᱮᱠ ᱮᱫ ᱨᱮᱦᱚᱸᱧ ᱞᱮᱸᱡᱮᱫᱚᱜ ᱠᱟᱱᱟ᱾ ᱠᱤᱪᱷᱩ ᱜᱟᱱ ᱢᱟᱱᱮ 10 ᱢᱤᱴᱟᱨ ᱜᱟᱱ ᱥᱮᱱ ᱠᱟᱛᱮ ᱜᱟᱹᱰᱤ ᱩᱞᱴᱟᱹᱣ ᱮᱱᱟ᱾ ᱯᱷᱟᱥᱴ ᱴᱟᱭᱤᱢ ᱤᱧ ᱦᱮᱡ ᱠᱟᱛᱮ ᱵᱟᱦᱨᱮ ᱫᱤᱥᱚᱢ ᱨᱮ ᱜᱟᱹᱰᱤᱧ ᱞᱟᱜᱟᱭᱮᱫᱼᱟ ᱟᱨ ᱜᱟᱹᱰᱤᱧ ᱜᱷᱚᱞᱴᱟᱣ ᱦᱚᱪᱚᱭᱮᱫᱼᱟ᱾ ᱟᱹᱰᱤ ᱠᱷᱟᱨᱟᱯ, ᱦᱮᱸ, ᱤᱡᱽᱡᱚᱛ ᱛᱤᱧ ᱠᱷᱟᱨᱟᱯ ᱮᱱᱟ᱾ ᱛᱚ ᱪᱮᱫ ᱦᱚᱸ ᱵᱟᱝᱟ, ᱦᱩᱭᱩᱜ ᱜᱮᱭᱟ ᱱᱚᱝᱠᱟ ᱫᱚ᱾ ᱵᱟᱹᱧ ᱵᱟᱡᱟᱣ ᱠᱟᱱᱟ ᱚᱠᱟ ᱨᱮᱦᱚᱸ᱾ ᱟᱨ ᱱᱤᱛᱚᱝ ᱱᱚᱰᱮ, ᱱᱚᱣᱟ ᱫᱚ ᱴᱟᱣᱩᱱ ᱠᱟᱱᱟ, ᱱᱚᱰᱮᱧ ᱥᱮᱴᱮᱨ ᱟᱠᱟᱱᱟ᱾ ᱟᱨ ᱱᱚᱝᱠᱟ ᱢᱟᱱᱮ ᱱᱚᱰᱮᱱᱟᱜ ᱡᱟᱦᱟᱸ ᱟᱹᱛᱩ ᱨᱮᱭᱟᱜ ᱢᱟᱨᱠᱮᱴ ᱠᱟᱱᱟ, ᱱᱚᱣᱟ ᱫᱚ ᱢᱮᱱ ᱢᱟᱨᱠᱮᱴ᱾ ᱟᱨ ᱦᱤᱞ ᱴᱨᱟᱭᱤᱵᱽ ᱠᱚ ᱢᱮᱛᱟ ᱠᱚᱣᱟ, ᱱᱚᱰᱮ ᱢᱮᱱᱟᱜ ᱠᱚᱣᱟ᱾ ᱛᱚ ᱱᱚᱰᱮ ᱱᱟᱦᱟᱜ ᱤᱧ ᱠᱩᱞᱤ ᱠᱚᱣᱟ, ᱠᱩᱞᱤ ᱠᱟᱛᱮ ᱚᱱᱟ ᱟᱹᱛᱩ ᱛᱮ ᱱᱟᱦᱟᱜ ᱤᱧ ᱵᱚᱞᱚᱱᱟ ᱱᱟᱦᱟᱜ᱾ ᱛᱚ ᱱᱚᱝᱠᱟ ᱢᱟᱨᱠᱮᱴ ᱢᱮᱱᱟᱜᱼᱟ, ᱟᱨ ᱱᱚᱰᱮ ᱜᱟᱞᱢᱟᱨᱟᱣ ᱞᱮᱜᱮ ᱵᱚᱱ, ᱟᱨ ᱛᱟᱨᱯᱚᱨᱮ ᱱᱟᱦᱟᱜ ᱵᱚᱱ ᱥᱮᱱᱚᱜᱼᱟ ᱟᱹᱛᱩ ᱛᱮ᱾ ᱢᱩᱰ ᱚᱯᱷ ᱮᱱᱟ ᱛᱤᱧ ᱜᱟᱹᱰᱤ ᱵᱷᱤᱸᱫᱟᱹᱲ᱾ ᱚᱱᱟ ᱥᱟᱠᱟᱢ ᱯᱩᱨᱟᱹ ᱩᱱᱟᱹᱜ ᱥᱮᱭᱟ ᱟᱠᱟᱱᱟ, ᱟᱨ ᱱᱚᱰᱮ ᱱᱚᱣᱟ ᱥᱤᱥᱤᱨ ᱫᱟᱜ ᱩᱱᱟᱹᱜ ᱡᱚᱨᱚ ᱠᱚᱜᱼᱟ ᱡᱮ ᱡᱟᱹᱯᱩᱫ ᱟᱠᱟᱫ ᱞᱮᱠᱟ ᱚᱱᱠᱟ᱾ ᱛᱚ ᱠᱩᱞᱤ ᱠᱚᱨᱮ ᱜᱮᱵᱚᱱ, ᱛᱟᱨᱯᱚᱨᱮ ᱵᱚᱱ ᱥᱮᱱᱚᱜᱼᱟ᱾ ᱪᱚᱞᱚ᱾ ᱥᱳ ᱮᱠᱪᱩᱭᱮᱞᱤ ᱱᱩᱭ ᱫᱚ ᱵᱟᱦᱨᱮ ᱠᱷᱚᱱ ᱦᱮᱡ ᱟᱠᱟᱱᱟ, ᱵᱟᱴ ᱱᱚᱣᱟ ᱫᱚ ᱢᱚᱝ ᱴᱨᱟᱭᱤᱵᱽ, ᱡᱟᱦᱟᱸ ᱦᱤᱞ ᱴᱨᱟᱭᱤᱵᱽ ᱠᱚ ᱢᱮᱛᱟ ᱠᱚ ᱠᱟᱱᱟ, ᱵᱟᱴ ᱱᱩᱠᱩᱣᱟᱜ ᱫᱚ ᱯᱟᱨᱴᱤᱠᱩᱞᱟᱨ ᱧᱩᱛᱩᱢ ᱦᱩᱭᱩᱜ ᱠᱟᱱᱟ, ᱠᱚᱢᱤᱭᱩᱱᱤᱴᱤ ᱧᱩᱛᱩᱢ ᱫᱚ ᱢᱚᱝ ᱴᱨᱟᱭᱤᱵᱽ, ᱢᱚᱝ ᱴᱨᱟᱭᱤᱵᱽ ᱱᱟ᱾ ᱟᱨ ᱱᱚᱣᱟ ᱫᱚ ᱟᱠᱚᱣᱟᱜ ᱴᱨᱟᱰᱤᱥᱚᱱᱟᱞ ᱠᱚᱥᱴᱤᱭᱩᱢ ᱠᱟᱱᱟ, ᱱᱩᱭᱮ ᱦᱚᱨᱚᱜ ᱟᱠᱟᱫᱼᱟ᱾ ᱟᱨ ᱞᱩᱠ ᱱᱟᱭᱤᱥ, ᱯᱨᱤᱴᱤ᱾ ᱟᱨ ᱱᱩᱭ ᱦᱚᱨᱚᱜ ᱟᱠᱟᱫ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱝᱠᱟ ᱛᱟᱠᱚ ᱠᱚᱥᱴᱤᱭᱩᱢ ᱢᱮᱱᱟᱜᱼᱟ, ᱱᱩᱭ ᱱᱚᱰᱮ ᱦᱮᱡ ᱠᱟᱛᱮ ᱦᱚᱨᱚᱜ ᱠᱟᱜᱼᱟ᱾ ᱤᱧ ᱦᱚᱸᱠᱚ ᱢᱤᱛᱟᱹᱧ ᱠᱟᱱ ᱛᱟᱦᱮᱱᱟ, ᱱᱚᱰᱮ ᱫᱚᱠᱟᱱ ᱢᱮᱱᱟᱜᱼᱟ, ᱦᱚᱨᱚᱜᱽ ᱢᱮ, ᱵᱟᱴ ᱵᱟᱹᱧ ᱦᱚᱨᱚᱜᱮᱜᱼᱟ ᱱᱟᱦᱟᱜ, ᱛᱤᱱᱟᱹᱜ ᱪᱟᱨᱡᱽ ᱠᱚ ᱤᱫᱤᱭᱟ ᱵᱟᱹᱧ ᱵᱟᱲᱟᱭᱟ᱾ ᱮᱱᱰ ᱳᱠᱮ, thank U. ᱟᱨ ᱱᱚᱰᱮ ᱡᱟᱦᱟᱸ ᱢᱮᱱᱟᱜᱼᱟ, ᱱᱚᱣᱟ ᱫᱚ ᱱᱚᱰᱮ ᱢᱚᱝ ᱴᱨᱟᱭᱤᱵᱽ ᱟᱠᱚᱣᱟᱜ ᱡᱟᱦᱟᱸ ᱜᱟᱨᱰᱮᱱ ᱢᱮᱱᱟᱜᱼᱟ, ᱱᱚᱰᱮ ᱠᱚ ᱵᱮᱱᱟᱣ ᱟᱠᱟᱫᱼᱟ ᱢᱤᱫᱴᱟᱝ᱾ ᱟᱨ ᱦᱟᱱᱛᱮ ᱨᱮ ᱟᱹᱛᱩ ᱢᱮᱱᱟᱜᱼᱟ, ᱛᱚ ᱚᱱᱛᱮ ᱦᱚᱸ ᱱᱟᱜ ᱮᱠᱪᱩᱭᱮᱞ ᱵᱚᱱ ᱥᱮᱱᱚᱜᱼᱟ᱾ ᱟᱨ ᱱᱚᱰᱮ ᱢᱟᱲᱟᱝ ᱱᱚᱣᱟ ᱵᱚᱱ ᱧᱮᱞ ᱞᱮᱜᱮ, ᱱᱚᱣᱟ ᱜᱟᱨᱰᱮᱱ ᱪᱮᱫ ᱞᱮᱠᱟ ᱠᱚ ᱵᱮᱱᱟᱣ ᱟᱠᱟᱫᱼᱟ᱾ ᱢᱟᱱᱮ ᱟᱹᱰᱤ ᱪᱮᱦᱨᱟ ᱵᱟᱦᱟ ᱠᱚ ᱨᱚᱦᱚᱭ ᱟᱠᱟᱫᱼᱟ᱾ ᱟᱨ ᱱᱚᱰᱮ ᱦᱮᱡ ᱠᱟᱛᱮ ᱚᱱᱟ ᱠᱚᱥᱴᱤᱭᱩᱢ ᱦᱚᱨᱚᱜ ᱠᱟᱛᱮ ᱱᱚᱰᱮ ᱯᱷᱳᱴᱳ ᱦᱚᱸᱯᱮ ᱨᱟᱠᱟᱵ ᱫᱟᱲᱮᱭᱟᱜᱼᱟ᱾ ᱱᱚᱰᱮ ᱦᱤᱡᱩᱜ ᱵᱟᱠᱷᱨᱟ ᱩᱱᱟᱹᱜ ᱥᱮᱛᱟᱜ ᱨᱮ ᱵᱮᱨᱮᱫ ᱠᱟᱛᱮ ᱯᱩᱨᱟᱹ ᱜᱟᱹᱰᱤ ᱜᱚᱞᱴᱟᱣ ᱜᱚᱞᱴᱟᱣ ᱛᱤᱧ ᱦᱮᱡ ᱟᱠᱟᱱᱟ᱾ ᱛᱚ ᱞᱟᱛᱟᱨ ᱛᱮᱵᱚᱱ ᱥᱮᱱ ᱞᱮᱱ ᱜᱮ, ᱫᱮᱠᱷᱟᱣ ᱟᱯᱮ ᱠᱟᱹᱱᱟᱹᱧ ᱱᱟᱦᱟᱜ᱾ ᱟᱨ ᱱᱚᱛᱮ ᱧᱮᱞ ᱯᱮ, ᱩᱱᱟᱹᱜ ᱪᱮᱦᱨᱟ ᱤᱭᱟᱹ ᱠᱚ ᱵᱮᱱᱟᱣ ᱟᱠᱟᱫᱼᱟ, ᱯᱟᱨᱠ ᱞᱮᱠᱟ᱾ ᱥᱳ ᱪᱚᱞᱚ, ᱱᱚᱣᱟ ᱫᱚ ᱦᱟᱭᱮᱥᱴ ᱴᱚᱯ ᱱᱚᱰᱮᱧ ᱦᱮᱡ ᱟᱠᱟᱱᱟ, ᱴᱚᱯ ᱜᱮ᱾ ᱟᱨ ᱠᱟᱹᱴᱤᱡ ᱪᱮᱛᱟᱱ ᱦᱚᱸᱧ ᱥᱮᱱ ᱞᱮᱱᱟ, ᱚᱸᱰᱮ ᱠᱷᱚᱱᱤᱧ ᱟᱬᱜᱚᱭᱮᱱᱟ᱾ ᱱᱚᱣᱟ ᱮᱨᱤᱭᱟ ᱨᱮᱭᱟᱜ ᱡᱚᱛᱚ ᱠᱷᱚᱱ ᱴᱚᱯᱮᱥᱴ, ᱢᱟᱱᱮ ᱡᱚᱛᱚ ᱠᱷᱚᱱ ᱦᱟᱭᱮᱥᱴ ᱦᱟᱭᱤᱴ ᱠᱟᱱᱟ ᱱᱚᱣᱟ ᱫᱚ᱾ ᱱᱚᱣᱟ ᱮᱨᱤᱭᱟ ᱛᱤᱧ ᱦᱮᱡ ᱟᱠᱟᱱᱟ, 22 ᱠᱤᱞᱳᱢᱤᱴᱟᱨ ᱦᱟᱭᱤᱴ ᱤᱧ ᱦᱮᱡ ᱟᱠᱟᱱᱟ᱾ ᱪᱚᱞᱚ᱾ ᱮᱠᱪᱩᱭᱮᱞᱤ ᱞᱟᱛᱟᱨ ᱛᱮ ᱦᱮᱡ ᱮᱱᱟᱹᱧ, ᱱᱚᱛᱮ ᱨᱮ ᱮᱠᱪᱩᱭᱮᱞᱤ ᱣᱟᱴᱟᱨᱯᱷᱚᱞ ᱢᱮᱱᱟᱜᱼᱟ᱾ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱪᱮᱛᱟᱱ ᱠᱷᱚᱱ ᱯᱩᱨᱟᱹ ᱣᱟᱴᱟᱨᱯᱷᱚᱞ ᱦᱤᱡᱩᱜ ᱠᱟᱱᱟ᱾ ᱟᱨ ᱱᱚᱰᱮ ᱦᱟᱹᱠᱩ ᱠᱚ ᱟᱹᱥᱩᱞ ᱟᱠᱟᱫ ᱠᱚᱣᱟ, ᱛᱤᱱᱟᱹᱜ ᱰᱷᱮᱨ ᱦᱟᱹᱠᱩ ᱢᱮᱱᱟᱜ ᱠᱚᱣᱟ ᱥᱳ ᱵᱟᱠᱷᱨᱟ ᱜᱮ᱾ ᱟᱨ ᱱᱚᱛᱮ ᱡᱟᱦᱟᱸ ᱢᱮᱱᱟᱜᱼᱟ, ᱱᱚᱛᱮ ᱫᱚ ᱵᱷᱤᱞᱮᱡᱽ ᱦᱚᱨ ᱥᱮᱱ ᱮᱱᱟ, ᱪᱮᱛᱟᱱ ᱛᱮᱦᱚᱸ ᱵᱷᱤᱞᱮᱡᱽ ᱦᱚᱨ ᱥᱮᱱ ᱠᱟᱱᱟ, ᱱᱚᱝᱠᱟ ᱛᱮᱦᱚᱸ ᱦᱚᱨ ᱢᱮᱱᱟᱜᱼᱟ᱾ ᱟᱨ ᱤᱧ ᱛᱟᱭᱚᱢ ᱯᱟᱥᱴᱟ ᱨᱮ ᱡᱟᱦᱟᱸ ᱛᱟᱦᱮᱸ ᱞᱮᱱᱟ, ᱚᱸᱰᱮ ᱫᱚ ᱢᱟᱨᱠᱮᱴ ᱢᱮᱱᱟᱜᱼᱟ, ᱟᱹᱰᱤ ᱢᱟᱨᱟᱝ ᱱᱩᱠᱩᱣᱟᱜ ᱴᱨᱟᱰᱤᱥᱚᱱᱟᱞ ᱠᱚᱥᱴᱤᱭᱩᱢ ᱨᱮᱭᱟᱜ ᱢᱟᱨᱠᱮᱴ ᱢᱮᱱᱟᱜᱼᱟ, ᱠᱚᱥᱴᱤᱭᱩᱢ ᱟᱨ ᱡᱩᱣᱮᱞᱟᱨᱤ ᱨᱮᱭᱟᱜ᱾ ᱚᱸᱰᱮ ᱦᱚᱸ ᱱᱟᱜ ᱨᱩᱣᱟᱹᱲ ᱡᱚᱠᱷᱚᱱ ᱱᱟᱜ ᱚᱱᱟ ᱫᱚ ᱦᱟᱸᱜ ᱤᱧ ᱫᱮᱠᱷᱟᱣ ᱟᱯᱮᱭᱟ᱾ ᱟᱨ ᱱᱩᱠᱩ ᱥᱯᱮᱥᱟᱞᱤ ᱱᱩᱠᱩ ᱡᱟᱦᱟᱸ ᱱᱚᱰᱮ ᱱᱚᱣᱟ ᱮᱨᱤᱭᱟ ᱨᱮ ᱡᱟᱦᱟᱸ ᱛᱷᱟᱭᱞᱮᱱᱰ ᱨᱮ ᱴᱨᱟᱭᱤᱵᱽ ᱢᱮᱱᱟᱜ ᱠᱚᱣᱟ, ᱡᱚᱛᱚ ᱱᱩᱠᱩ ᱫᱚ ᱢᱮᱱᱢᱟᱨ ᱠᱷᱚᱱ ᱠᱚ ᱦᱮᱡ ᱟᱠᱟᱱᱟ ᱱᱚᱣᱟ ᱯᱟᱥᱴᱟ᱾ ᱟᱨ ᱦᱮᱡ ᱠᱟᱛᱮ ᱱᱚᱰᱮ ᱱᱚᱣᱟ, ᱢᱟᱱᱮ ᱱᱚᱣᱟ ᱫᱚ ᱢᱮᱱᱢᱟᱨ ᱵᱚᱨᱰᱟᱨ ᱠᱟᱱᱟ᱾ ᱛᱚ ᱢᱮᱱᱢᱟᱨ ᱱᱚᱣᱟ ᱦᱟᱱᱟ ᱯᱟᱥᱴᱟ, ᱱᱚᱣᱟ ᱵᱩᱨᱩ ᱦᱟᱱᱟ ᱯᱟᱥᱴᱟ ᱫᱚ ᱢᱮᱱᱢᱟᱨ ᱠᱟᱱᱟ ᱟᱨ ᱱᱚᱣᱟ ᱯᱟᱥᱴᱟ ᱱᱚᱣᱟ ᱫᱚ ᱛᱷᱟᱭᱞᱮᱱᱰ ᱠᱟᱱᱟ᱾ ᱛᱚ ᱡᱚᱠᱷᱚᱱ ᱚᱱᱟ ᱯᱟᱥᱴᱟ ᱠᱷᱚᱱ ᱠᱚ ᱦᱮᱡ ᱮᱱᱟ, ᱛᱚ ᱱᱚᱰᱮ ᱜᱮ ᱢᱮᱱᱟᱜ ᱠᱚᱣᱟ᱾ ᱟᱨ ᱱᱚᱰᱮ ᱱᱩᱠᱩ ᱴᱨᱟᱭᱤᱵᱽ ᱡᱟᱦᱟᱸ ᱢᱮᱱᱟᱜ ᱠᱚᱣᱟ, ᱢᱚᱱ ᱴᱨᱟᱭᱤᱵᱽ, ᱱᱩᱠᱩ ᱫᱚ ᱡᱟᱦᱟᱸ ᱛᱤᱱᱟᱹᱜ ᱤᱧ ᱥᱴᱟᱰᱤ ᱟᱠᱟᱫ, ᱱᱩᱠᱩ ᱫᱚ ᱥᱤᱴᱤᱡᱮᱱᱥᱤᱯ ᱠᱚ ᱧᱟᱢ ᱟᱠᱟᱫ᱾ ᱟᱨ ᱡᱟᱦᱟᱸ ᱦᱟᱭᱱᱮᱠ ᱴᱨᱟᱭᱤᱵᱽ ᱢᱮᱱᱟᱜ ᱠᱚᱣᱟ, ᱩᱱᱠᱩ ᱫᱚ ᱟᱹᱣᱨᱤ ᱱᱟᱦᱟᱜ ᱠᱚ ᱧᱟᱢᱟ᱾ ᱱᱤᱛᱚᱝ ᱫᱚ ᱠᱤᱱᱛᱩ ᱵᱟᱹᱭ ᱵᱟᱹᱭ ᱛᱮ ᱛᱟᱦᱮᱱ ᱵᱟᱠᱷᱨᱟ ᱫᱚ ᱡᱟᱭᱜᱟ ᱠᱚ ᱮᱢ ᱤᱫᱤᱭᱟᱠᱟᱫ ᱠᱚᱣᱟ᱾ ᱟᱨ ᱱᱚᱣᱟ ᱫᱚ ᱥᱯᱮᱥᱟᱞᱤ ᱟᱹᱛᱩ ᱠᱟᱱᱟ᱾ ᱟᱨ ᱱᱚᱛᱮ ᱞᱟᱛᱟᱨ ᱥᱮᱫ ᱵᱚᱱ ᱥᱮᱱᱚᱜᱼᱟ, ᱪᱚᱞᱚ᱾ ᱳᱠᱮ᱾ ᱥᱳ ᱮᱠᱪᱩᱭᱮᱞᱤ ᱱᱚᱰᱮᱧ ᱠᱩᱞᱤ ᱵᱟᱲᱟ ᱠᱮᱫ ᱠᱚᱣᱟ, ᱚᱠᱚᱭ ᱦᱚᱸ ᱱᱩᱠᱩ ᱴᱨᱟᱭᱵᱮᱞ ᱵᱟᱵᱚᱫ ᱛᱮ ᱪᱮᱫ ᱦᱚᱸ ᱵᱟᱠᱚ ᱞᱟᱹᱭ ᱫᱟᱲᱮᱭᱟᱜ ᱠᱟᱱ ᱛᱟᱦᱮᱸᱫ, ᱠᱷᱟᱹᱞᱤ ᱦᱤᱞ ᱴᱨᱟᱭᱤᱵᱽ ᱠᱟᱱᱟ ᱠᱚ ᱢᱮᱱᱛᱮ ᱠᱚ ᱞᱟᱹᱭᱮᱫ ᱛᱟᱦᱮᱸᱫ᱾ ᱱᱚᱰᱮ ᱢᱤᱫᱴᱟᱝ ᱫᱤᱫᱤ, ᱱᱩᱭ ᱫᱚ ᱜᱟᱭᱤᱰ ᱠᱟᱱᱟᱭ᱾ So tell me about this tribe and what is the culture. Yeah, สวัสดีค่ะ My name is Tippy. I'm a tour guide in this village นะ. Okay. This is village we call Hmong people. They are from China. Okay. The Hmong that live here almost 80 years already. Okay. Now, people here, before we have problem about drug, about the opium in this area, but now no more. People cut the forest and they grow opium, but now after King Rama IX came here, he tried to support the people because the opium not good for our country. Now the people here very happy. They are farming coffee. We have coffee here, we have tea, and they can sell souvenir for the tourists. Okay, so okay. Welcome you come to Thailand and visit here. How many people here? About 300. 300? Yeah. Only this village? In this village, and we have school here, okay, primary school, kindergarten, and high school and university, they go to the city. Okay. Also, this tribe coming from the China. So here also documents, everything here? Yeah. What you Citizenship? Yeah, now they born here, so they have Thai ID card. Okay, okay. Thank you so much. Yeah. Okay. Have a nice trip. Okay. So actual ᱨᱮ ᱡᱚᱠᱷᱚᱱ ᱪᱟᱭᱱᱟ ᱠᱷᱚᱱ ᱱᱩᱠᱩ ᱠᱚ ᱦᱮᱡ ᱞᱮᱱᱟ, ᱱᱚᱰᱮ ᱦᱮᱡ ᱠᱟᱛᱮ ᱟᱯᱷᱤᱢ ᱠᱚ ᱪᱟᱥ ᱮᱫᱟ᱾ ᱟᱯᱷᱤᱢ ᱫᱚ ᱢᱤᱫᱴᱟᱝ ᱪᱮᱫ ᱵᱩᱞᱩᱜ ᱡᱤᱱᱤᱥ ᱠᱟᱱᱟ, ᱚᱱᱟ ᱧᱩᱛᱩᱢ ᱵᱟᱹᱧ ᱤᱫᱤᱭᱟ ᱤᱧ ᱫᱚ, ᱪᱮᱫᱟᱜ ᱥᱮ ᱤᱭᱩᱴᱤᱭᱩᱵ ᱠᱚᱢᱤᱭᱩᱱᱤᱴᱤ ᱠᱷᱤᱞᱟᱯ ᱠᱟᱱᱟ, ᱥᱚᱢᱡᱷᱚᱜ ᱯᱮ᱾ ᱛᱚ ᱡᱟᱦᱟᱸ ᱫᱚ ᱱᱚᱝᱠᱟ ᱠᱟᱛᱮ ᱠᱚ ᱧᱩᱭᱟ ᱟᱯᱷᱤᱢ᱾ ᱛᱚ ᱱᱤᱛᱚᱝ ᱫᱚ ᱛᱟᱨᱯᱚᱨᱮ ᱚᱱᱟ ᱫᱚ ᱡᱮᱦᱮᱛᱩ ᱦᱮᱞᱛᱷ ᱵᱟᱠᱷᱨᱟ ᱵᱟᱭ ᱴᱷᱤᱠᱟ, ᱚᱱᱟ ᱠᱷᱟᱹᱛᱤᱨ ᱚᱱᱟ ᱵᱚᱱᱫ ᱠᱟᱛᱮ ᱱᱤᱛᱚᱝ ᱫᱚ ᱵᱮᱥᱴ ᱞᱟᱭᱤᱯᱷ ᱠᱚ ᱵᱟᱧᱪᱟᱣ ᱠᱟᱱᱟ᱾ ᱱᱚᱰᱮ ᱠᱚ ᱪᱟᱥᱮᱜᱼᱟ, ᱪᱮᱫ ᱠᱚᱯᱷᱤ ᱠᱚ ᱪᱟᱥᱮᱜᱼᱟ, ᱡᱟᱦᱟᱸ ᱛᱤᱱᱟᱹᱜ ᱟᱡ ᱮ ᱞᱟᱹᱭ ᱠᱮᱜᱼᱟ, ᱟᱨᱟᱣᱩᱱᱰ 300 ᱚᱲᱟᱜ ᱪᱮ 300 ᱯᱤᱯᱚᱞ ᱮ ᱞᱟᱹᱭ ᱠᱮᱜᱼᱟ, 300 ᱚᱲᱟᱜ ᱯᱟᱞᱮᱫ᱾ ᱛᱚ ᱚᱱᱟᱜᱮ ᱠᱟᱹᱴᱤᱡ ᱪᱩᱞᱩᱝ ᱡᱟᱦᱟᱸ ᱤᱱᱯᱷᱚᱨᱢᱮᱥᱚᱱ ᱤᱧ ᱧᱟᱢ ᱠᱮᱜᱼᱟ, ᱤᱧ ᱢᱮᱱᱢᱟᱨ ᱤᱧ ᱞᱟᱹᱭᱮᱫ ᱛᱟᱦᱮᱸᱫ, ᱵᱟᱴ ᱪᱟᱭᱱᱟ ᱨᱮ ᱠᱷᱚᱱ ᱠᱚ ᱦᱮᱡ ᱟᱠᱟᱱᱟ᱾ ᱟᱨ ᱱᱤᱛᱚᱝ ᱱᱚᱣᱟ ᱢᱟᱨᱠᱮᱴ ᱱᱟᱦᱟᱜ ᱵᱚᱱ ᱫᱟᱬᱟᱱᱟ ᱱᱟᱦᱟᱜ, ᱱᱚᱝᱠᱟ ᱢᱟᱨᱠᱮᱴ ᱢᱮᱱᱟᱜᱼᱟ᱾ ᱟᱨ ᱱᱚᱣᱟ ᱜᱮ ᱟᱹᱛᱩ, ᱱᱚᱣᱟ ᱜᱮ ᱢᱟᱨᱠᱮᱴ, ᱱᱚᱣᱟ ᱫᱷᱟᱨᱮ ᱨᱮ ᱡᱟᱦᱟᱸ ᱚᱲᱟᱜ ᱠᱚᱯᱮ ᱧᱮᱞᱮᱫᱼᱟ ᱱᱚᱰᱮ ᱜᱮ, ᱟᱨ ᱟᱹᱰᱤ ᱱᱟᱯᱟᱭ ᱠᱚ ᱵᱮᱱᱟᱣ ᱟᱠᱟᱫᱼᱟ᱾ ᱥᱳ ᱡᱟᱦᱟᱸᱭ ᱱᱚᱰᱮ ᱠᱚ ᱡᱟᱱᱟᱢᱚᱜ ᱠᱟᱱᱟ ᱩᱱᱠᱩ ᱫᱚ ᱛᱷᱟᱭ ᱟᱭ ᱠᱟᱨᱰ ᱠᱚ ᱧᱟᱢᱮᱫᱼᱟ ᱠᱚ ᱱᱤᱛᱚᱝ ᱠᱚ ᱢᱮᱱᱮᱫᱼᱟ᱾ ᱛᱚ ᱪᱚᱞᱚ, ᱟᱯᱮ ᱵᱟᱠᱷᱨᱟ ᱠᱟᱹᱴᱤᱡ ᱪᱩᱞᱩᱝ ᱤᱱᱯᱷᱚᱨᱢᱮᱥᱚᱱ ᱤᱧ ᱮᱢᱟᱫ ᱯᱮᱭᱟ, ᱢᱟᱲᱟᱝ ᱥᱮᱫ ᱵᱚᱱ ᱥᱮᱱ ᱞᱮᱱ᱾ What is this one? Alcohol. How much alcohol is it? This is China mushroom. How much alcohol is it? Actually, ᱱᱚᱣᱟ ᱫᱚ ᱪᱟᱭᱱᱟ ᱢᱟᱥᱨᱩᱢ ᱠᱟᱱᱟ, ᱧᱮᱞᱮᱫᱼᱟ ᱯᱮ᱾ ᱱᱚᱣᱟ ᱡᱚᱢ ᱜᱮᱭᱟ ᱠᱚ ᱪᱟᱭᱱᱟ ᱢᱟᱥᱨᱩᱢ, ᱯᱩᱨᱟᱹ ᱠᱟᱴ ᱞᱮᱠᱟ ᱨᱟᱣᱟᱞ ᱜᱮᱭᱟ, ᱨᱟᱣᱟᱞ ᱜᱮᱭᱟ, ᱵᱟᱴ ᱱᱟᱭᱤᱥ᱾ ᱟᱨ ᱱᱩᱭ ᱠᱷᱮᱛᱤ ᱠᱟᱛᱮ ᱦᱮᱡ ᱟᱠᱟᱱᱟᱭ᱾ ᱱᱚᱣᱟ ᱛᱟᱭᱚᱢ ᱨᱮ ᱛᱩᱲᱤ ᱟᱲᱟᱜ ᱠᱚᱭ ᱫᱚᱦᱚ ᱟᱠᱟᱫ ᱪᱮ ᱪᱮᱫ ᱟᱲᱟᱜ ᱠᱚ᱾ ᱟᱨ ᱱᱚᱣᱟ ᱫᱚ ᱛᱟᱠᱚ ᱴᱨᱟᱰᱤᱥᱚᱱᱟᱞ ᱠᱚᱥᱴᱤᱭᱩᱢ ᱠᱟᱱᱟ᱾ ᱟᱨ ᱱᱩᱭ ᱫᱚ ᱟᱹᱛᱩ ᱠᱷᱚᱱᱮ ᱦᱮᱡ ᱮᱱᱟ᱾ ᱛᱚ ᱱᱚᱝᱠᱟ ᱛᱟᱠᱚ ᱴᱨᱟᱰᱤᱥᱚᱱᱟᱞ ᱠᱚᱥᱴᱤᱭᱩᱢ ᱢᱮᱱᱟᱜᱼᱟ᱾ ᱦᱟᱭ, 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 ᱦᱟᱭ᱾ ᱮᱠᱪᱩᱭᱮᱞᱤ ᱱᱚᱣᱟ ᱠᱚᱨᱮ ᱦᱚᱸ ᱟᱹᱛᱩ ᱢᱮᱱᱟᱜᱼᱟ᱾ ᱱᱚᱣᱟ ᱜᱮ ᱮᱠᱪᱩᱭᱮᱞᱤ ᱢᱤᱫᱴᱟᱝ ᱟᱹᱛᱩ ᱠᱟᱱᱟ, ᱡᱟᱦᱟᱸ ᱚᱲᱟᱜ ᱯᱮ ᱧᱮᱞᱮᱜᱼᱟ ᱦᱟᱱᱟ ᱯᱟᱥᱴᱟ ᱠᱚᱨᱮ ᱱᱚᱝᱠᱟ ᱚᱲᱟᱜ ᱢᱮᱱᱟᱜᱼᱟ᱾ ᱟᱨ ᱥᱯᱮᱥᱟᱞᱤ ᱤᱧ ᱡᱟᱦᱟᱸ ᱴᱨᱟᱭᱵᱮᱞ ᱦᱚᱲ ᱱᱚᱣᱟ ᱥᱩᱨ ᱨᱮ ᱞᱳᱠᱮᱥᱚᱱᱮ ᱫᱮᱠᱷᱟᱣᱮᱫ ᱛᱤᱧᱟᱹ ᱛᱤᱧ ᱛᱟᱦᱮᱸᱫ ᱛᱤᱧ, ᱚᱱᱟ ᱡᱟᱦᱟᱸ ᱞᱚᱝ ᱞᱮᱠ ᱱᱚᱝᱠᱟ ᱛᱟᱠᱚ ᱚᱲᱟᱜ ᱢᱮᱱᱟᱜᱼᱟ, ᱢᱟᱱᱮ ᱱᱚᱝᱠᱟ ᱦᱚᱴᱚᱜ ᱛᱟᱠᱚ, ᱦᱚᱴᱚᱜ ᱨᱮ ᱡᱟᱦᱟᱱᱟᱜ ᱠᱚ ᱦᱚᱨᱚᱜ ᱠᱟᱜᱼᱟ᱾ ᱟᱨ ᱪᱮᱫ ᱩᱱᱠᱩ ᱴᱨᱟᱭᱵᱮᱞ ᱧᱩᱛᱩᱢ ᱯᱟᱨᱴᱤᱠᱩᱞᱟᱨ ᱤᱧ ᱦᱤᱲᱤᱧ ᱟᱠᱟᱫ ᱟᱹᱧ᱾ ᱛᱚ ᱩᱱᱠᱩ ᱴᱨᱟᱭᱵᱮᱞ ᱦᱚᱲ ᱧᱮᱞ ᱥᱟᱱᱟ ᱞᱤᱫᱤᱧᱟ᱾ ᱛᱚ ᱪᱟᱝᱢᱟᱭ ᱟᱨ ᱪᱟᱝᱨᱟᱭ ᱢᱮᱱᱛᱮ ᱟᱨ ᱢᱤᱫᱴᱟᱝ ᱡᱟᱭᱜᱟ ᱢᱮᱱᱟᱜᱼᱟ, ᱱᱚᱸᱰᱮ ᱠᱷᱚᱱ 200-300 ᱠᱤᱞᱳᱢᱤᱴᱟᱨ ᱢᱮᱱᱢᱟᱨ ᱵᱚᱨᱰᱟᱨ ᱥᱩᱨ ᱟᱨᱦᱚᱸ᱾ ᱛᱚ ᱢᱟᱱᱮ ᱦᱟᱱᱛᱮ ᱱᱚᱸᱰᱮ ᱠᱷᱚᱱ ᱢᱟᱲᱟᱝ ᱜᱮᱭᱟ᱾ ᱛᱚ ᱚᱸᱰᱮ ᱩᱱᱠᱩ ᱠᱚ ᱧᱟᱢᱚᱜᱼᱟ ᱠᱚ ᱞᱟᱹᱭᱮᱜᱼᱟ, ᱵᱟᱴ ᱤᱧ ᱡᱟᱦᱟᱸ ᱛᱤᱱᱟᱹᱜ ᱵᱷᱤᱰᱤᱭᱳ ᱠᱚᱧ ᱧᱮᱞ ᱵᱟᱲᱟ ᱠᱮᱫᱼᱟ, ᱪᱟᱝᱢᱟᱭ ᱨᱮᱦᱚᱸ ᱱᱚᱸᱰᱮ ᱴᱨᱟᱭᱤᱵᱽ ᱦᱚᱲ ᱢᱮᱱᱟᱜ ᱠᱚᱣᱟ᱾ ᱛᱚ ᱩᱱᱠᱩ ᱧᱮᱞ, ᱥᱯᱮᱥᱟᱞᱤ ᱩᱱᱠᱩ ᱫᱚ ᱱᱚᱸᱰᱮ ᱠᱚ ᱯᱷᱮᱢᱟᱥ ᱜᱮᱭᱟ, ᱩᱱᱠᱩ ᱴᱨᱟᱭᱤᱵᱽ ᱫᱚ᱾ ᱩᱱᱠᱩ ᱦᱩᱱᱟᱹᱝ ᱤᱧ ᱧᱮᱞ ᱠᱚᱣᱟ ᱢᱮᱱᱛᱮ, ᱵᱟᱴ ᱱᱚᱸᱰᱮ ᱵᱟᱹᱧ ᱧᱟᱢ ᱞᱮᱫ ᱠᱚᱣᱟ᱾ ᱱᱤᱛᱚᱜ ᱱᱟᱦᱟᱜ ᱞᱟᱛᱟᱨ ᱥᱮᱱ ᱠᱟᱛᱮ ᱱᱟᱦᱟᱜ ᱟᱨ ᱠᱤᱪᱷᱩ ᱜᱟᱱ ᱦᱚᱲᱤᱧ ᱠᱩᱞᱤ ᱵᱟᱲᱟ ᱠᱚᱣᱟ ᱱᱟᱦᱟᱜ᱾ ᱛᱚ 20 ᱠᱤᱞᱳᱢᱤᱴᱟᱨ ᱵᱟᱡᱟᱨ ᱞᱟᱛᱟᱨ ᱛᱤᱧ ᱨᱩᱣᱟᱹᱲ ᱞᱮᱱ ᱜᱮ᱾ ᱛᱟᱯᱚᱨᱮ ᱟᱨ ᱱᱚᱸᱰᱮ ᱱᱚᱝᱠᱟ ᱟᱹᱛᱩ ᱢᱮᱱᱟᱜᱼᱟ, ᱮᱠᱪᱩᱭᱮᱞᱤ ᱱᱚᱣᱟ ᱠᱚ ᱡᱚᱛᱚ ᱚᱲᱟᱜ ᱱᱩᱠᱩᱣᱟᱜ ᱠᱟᱱᱟ᱾ ᱟᱨ ᱱᱩᱭ ᱡᱟᱦᱟᱸᱭ ᱦᱤᱡᱩᱜ ᱠᱟᱱᱟ, ᱱᱩᱭ ᱦᱚᱸ ᱱᱚᱸᱰᱮᱱᱤᱡ ᱮᱠᱪᱩᱭᱮᱞᱤ ᱨᱮ ᱴᱨᱟᱭᱵᱮᱞ ᱦᱚᱲ ᱠᱟᱱᱟᱭ, ᱢᱚᱛᱞᱚᱵ ᱱᱚᱝᱠᱟ ᱠᱚᱥᱴᱤᱭᱩᱢ ᱠᱚ ᱦᱚᱨᱚᱜ ᱠᱟᱜᱼᱟ ᱛᱟᱠᱚ᱾ ᱟᱨ ᱱᱚᱣᱟ ᱯᱟᱥᱴᱟ ᱨᱮᱫᱚ ᱥᱠᱩᱞ ᱢᱮᱱᱟᱜᱼᱟ ᱥᱯᱮᱥᱟᱞᱤ᱾ Okay, let's go. ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱮᱠᱪᱩᱭᱮᱞᱤ ᱱᱚᱣᱟ ᱥᱠᱩᱞ ᱴᱷᱮᱱᱤᱧ ᱦᱮᱡ ᱟᱠᱟᱱᱟ ᱟᱨ ᱱᱚᱰᱮ ᱜᱤᱫᱽᱨᱟᱹ ᱢᱮᱱᱟᱜ ᱠᱚᱣᱟ, ᱠᱞᱟᱥᱮᱥ ᱥᱴᱟᱨᱴᱚᱜ ᱞᱟᱹᱜᱤᱫ ᱛᱟᱠᱚ᱾ ᱟᱹᱰᱤ ᱱᱟᱯᱟᱭ ᱜᱤᱫᱽᱨᱟᱹ ᱠᱟᱱᱟ, ᱡᱚᱛᱚ ᱴᱨᱟᱰᱤᱥᱚᱱᱟᱞ ᱠᱚᱥᱴᱤᱭᱩᱢ ᱛᱮ ᱢᱮᱱᱟᱜ ᱠᱚᱣᱟ᱾ ᱛᱚ ᱫᱮᱠᱷᱟᱣ ᱟᱯᱮ ᱠᱟᱹᱱᱟᱹᱧ ᱦᱟᱸᱜ᱾ ᱮᱠᱪᱩᱭᱮᱞᱤ ᱥᱠᱩᱞ ᱫᱟᱬᱟᱱᱤᱧ ᱥᱮᱱ ᱞᱮᱱᱟ, ᱨᱩᱣᱟᱹᱲ ᱮᱱᱟᱹᱧ, ᱟᱨ ᱱᱚᱰᱮ ᱫᱚ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱜᱮ ᱤᱝᱞᱤᱥ ᱛᱮᱠᱚ ᱯᱟᱲᱦᱟᱣ ᱠᱚᱣᱟ, ᱟᱨ ᱵᱟᱝᱠᱷᱟᱱ ᱴᱳᱴᱟᱞᱤ ᱛᱷᱟᱭᱤ ᱞᱮᱝᱜᱩᱭᱮᱡᱽ ᱛᱮᱜᱮ ᱠᱚ ᱯᱟᱲᱦᱟᱣ ᱠᱚᱣᱟ᱾ ᱱᱚᱰᱮ ᱡᱟᱦᱟᱱᱟᱜ ᱞᱳᱠᱟᱞ ᱞᱮᱝᱜᱩᱭᱮᱡᱽ ᱢᱮᱱᱟᱜᱼᱟ᱾ ᱟᱨ ᱡᱟᱦᱟᱸ ᱛᱤᱱᱟᱹᱜ ᱤᱧᱤᱧ ᱟᱸᱡᱚᱢ ᱟᱠᱟᱫᱼᱟ ᱠᱤ ᱛᱷᱟᱭᱞᱮᱱᱰ ᱨᱮᱫᱚ, ᱛᱷᱟᱭᱞᱮᱱᱰ ᱨᱮ ᱯᱷᱟᱥᱴ ᱚᱯᱷᱤᱥᱤᱭᱟᱞ, ᱢᱚᱛᱞᱚᱵ ᱱᱚᱝᱠᱟᱱ ᱠᱟᱱᱴᱨᱤ ᱠᱟᱱᱟ ᱡᱟᱦᱟᱸ ᱴᱷᱮᱱ ᱫᱚ ᱴᱨᱟᱭᱵᱮᱞ ᱞᱮᱝᱜᱩᱭᱮᱡᱽ ᱥᱮᱱᱚᱜᱼᱟ, ᱟᱨ ᱡᱚᱛᱚ ᱦᱚᱲ ᱴᱨᱟᱭᱵᱮᱞ ᱞᱮᱝᱜᱩᱭᱮᱡᱽ ᱛᱮᱜᱮ ᱯᱟᱲᱦᱟᱣ, ᱚᱞ ᱯᱟᱲᱦᱟᱣ, ᱡᱚᱛᱚ ᱠᱤᱪᱷᱩ, ᱮᱵᱷᱨᱤᱛᱷᱤᱝ, ᱡᱚᱛᱚ ᱱᱚᱰᱮ ᱥᱮᱱᱚᱜ ᱠᱟᱱᱟ᱾ ᱚᱠᱚᱭ ᱠᱚ ᱫᱷᱚᱨᱚ ᱯᱮ ᱵᱟᱲᱟᱭᱟ, ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱰᱮ ᱨᱮᱱ ᱜᱤᱫᱽᱨᱟᱹ ᱦᱚᱸ ᱚᱠᱚᱭ ᱦᱚᱸ ᱩᱱᱟᱹᱜ ᱯᱟᱨᱴᱤᱠᱩᱞᱟᱨ ᱤᱝᱞᱤᱥ ᱡᱚᱛᱚ ᱫᱚ ᱵᱟᱠᱚ ᱵᱟᱲᱟᱭᱟ, ᱛᱚ ᱯᱟᱲᱦᱟᱣᱮᱫ ᱠᱚᱣᱟ ᱠᱚ᱾ ᱱᱚᱣᱟ ᱫᱚ ᱪᱮᱫ ᱠᱚ ᱢᱮᱛᱟᱜᱟᱜᱼᱟ, ᱥᱠᱩᱞ ᱛᱟᱦᱮᱸ ᱞᱮᱱᱟ᱾ ᱟᱨ ᱱᱚᱝᱠᱟ ᱟᱹᱛᱩ ᱥᱮᱫ ᱛᱤᱧ ᱦᱤᱡᱩᱜ ᱠᱟᱱᱟ᱾ ᱡᱟᱦᱳᱠ, ᱥᱠᱩᱞ ᱜᱤᱫᱽᱨᱟᱹ ᱟᱹᱰᱤ ᱠᱤᱭᱩᱴ ᱠᱚ ᱛᱟᱦᱮᱸ ᱞᱮᱱᱟ, ᱯᱩᱨᱟᱹ ᱟᱠᱚᱣᱟᱜ ᱱᱤᱡᱮᱨ, ᱢᱟᱱᱮ ᱟᱵᱚᱣᱟᱜ ᱦᱚᱸ ᱚᱱᱠᱟ ᱦᱩᱭᱩᱜᱼᱟ, ᱯᱩᱨᱟᱹ ᱟᱵᱚᱣᱟᱜ ᱱᱤᱡᱮᱨ ᱠᱟᱱᱴᱨᱤ ᱨᱮ ᱱᱤᱡᱮᱨᱟᱜ ᱴᱨᱟᱭᱵᱮᱞ ᱠᱚᱥᱴᱤᱭᱩᱢ ᱦᱚᱨᱚᱜ ᱠᱟᱛᱮ ᱱᱤᱡᱮᱨᱟᱜ ᱠᱚᱥᱴᱤᱭᱩᱢ ᱫᱩᱲᱩᱵ ᱢᱮ, ᱯᱟᱲᱦᱟᱜ ᱢᱮ, ᱛᱤᱱᱟᱹᱜ ᱢᱚᱥᱛ᱾ ᱵᱟᱴ ᱱᱚᱰᱮ ᱥᱠᱩᱞᱤᱧ ᱧᱮᱞ ᱠᱮᱜᱼᱟ, ᱱᱚᱣᱟ ᱥᱠᱩᱞ ᱫᱚ ᱯᱟᱨᱴᱤᱠᱩᱞᱟᱨ ᱱᱚᱣᱟ ᱟᱹᱛᱩ ᱵᱟᱠᱷᱨᱟ, ᱟᱨ ᱱᱚᱝᱠᱟ ᱛᱟᱠᱚ ᱚᱲᱟᱜ ᱢᱮᱱᱟᱜᱼᱟ᱾ ᱱᱚᱨᱢᱟᱞ ᱜᱮᱭᱟ ᱚᱲᱟᱜ ᱫᱚ, ᱡᱟᱦᱟᱸ ᱞᱮᱠᱟ ᱟᱵᱚ ᱥᱮᱫ ᱨᱮ ᱚᱱᱠᱟ ᱜᱮ, ᱵᱟᱴ ᱱᱩᱠᱩ ᱫᱚ ᱵᱩᱨᱩ ᱪᱮᱛᱟᱱ ᱨᱮᱜᱮ ᱚᱲᱟᱜ ᱠᱟᱛᱮ ᱢᱮᱱᱟᱜ ᱠᱚᱣᱟ᱾ ᱟᱨ ᱱᱚᱣᱟ ᱮᱨᱤᱭᱟ ᱫᱚ ᱴᱳᱴᱟᱞ ᱟᱠᱚ ᱚᱲᱟᱜ ᱤᱭᱟᱹ ᱨᱮ ᱢᱮᱱᱟᱜᱼᱟ, ᱟᱠᱚ ᱠᱚ ᱫᱚᱠᱟᱱᱮᱜᱼᱟ ᱡᱟᱦᱟᱱᱟᱜ ᱠᱚ᱾ ᱢᱟᱲᱟᱝ ᱡᱟᱦᱟᱸ ᱞᱮᱠᱟ ᱚᱯᱷᱤᱢ ᱠᱚ ᱪᱟᱥ ᱛᱟᱦᱮᱸᱫ, ᱵᱟᱴ ᱱᱤᱛᱚᱝ ᱫᱚᱠᱚ ᱵᱚᱱᱫᱚ ᱟᱠᱟᱫᱼᱟ᱾ ᱛᱚ ᱥᱮᱱ ᱞᱮᱱ ᱜᱤᱧ ᱪᱚᱴ ᱨᱮ, ᱜᱟᱹᱰᱤ ᱚᱠᱟᱨᱮᱧ ᱫᱚᱦᱚ ᱟᱠᱟᱫᱼᱟ, ᱦᱤᱲᱤᱧ ᱟᱠᱟᱫ ᱟᱹᱧ᱾ ᱛᱚ ᱦᱚᱨ ᱢᱟᱧ ᱟᱫ ᱮᱱ, ᱚᱠᱟ ᱥᱮᱫ ᱤᱧ ᱥᱮᱱᱚᱜᱼᱟ? ᱱᱚᱝᱠᱟ ᱛᱮᱜᱮ ᱯᱟᱞᱮᱱ ᱢᱮᱱᱟᱜᱼᱟ᱾ ᱪᱚᱞᱚ, ᱜᱟᱹᱰᱤ ᱴᱷᱮᱱ ᱵᱚᱱ ᱥᱮᱱ ᱞᱮᱱ ᱜᱮ᱾ 25 baht. 95 baht. 25. 25. 30. 25. Yes. Actually ᱱᱚᱰᱮ ᱢᱤᱫᱴᱟᱝ ᱯᱷᱤᱭᱩᱞ ᱥᱴᱮᱥᱚᱱ ᱤᱧ ᱦᱮᱡ ᱟᱠᱟᱱᱟ, ᱥᱩᱱᱩᱢ ᱴᱮᱝᱠᱤ᱾ ᱟᱨ ᱱᱚᱰᱮᱱᱟᱜ ᱥᱩᱱᱩᱢ ᱨᱮᱭᱟᱜ ᱧᱩᱛᱩᱢ ᱵᱷᱮᱜᱟᱨ ᱵᱷᱮᱜᱟᱨ ᱜᱮᱭᱟ᱾ ᱢᱟᱱᱮ ᱱᱚᱢᱵᱚᱨ ᱛᱟᱦᱮᱸ ᱠᱚᱜᱼᱟ 95, 95, 91, ᱛᱟᱨᱯᱚᱨᱮ ᱢᱮᱱᱟᱜᱼᱟ, ᱚᱱᱠᱟ ᱢᱮᱱᱟᱜᱼᱟ᱾ ᱡᱟᱦᱟᱸ ᱞᱮᱠᱟ ᱟᱵᱚ ᱰᱤᱡᱮᱞ ᱯᱮᱴᱨᱳᱞ ᱚᱱᱠᱟ ᱫᱚ ᱵᱟᱝᱟ, ᱢᱟᱱᱮ ᱧᱩᱛᱩᱢ ᱟᱨ ᱱᱟᱢᱵᱟᱨ ᱢᱮᱱᱟᱜᱼᱟ ᱚᱱᱠᱟ᱾ ᱠᱩᱞᱤᱭᱮᱭᱟᱹᱧ ᱱᱟᱦᱟᱜ, ᱯᱮ ᱦᱮᱡ ᱞᱮᱱ ᱜᱮ᱾ ᱟᱨ 25 ᱵᱟᱦᱟᱛ ᱨᱮᱭᱟᱜ ᱤᱧ ᱫᱩᱞᱮᱜᱼᱟ ᱱᱟᱦᱟᱜ, ᱤᱱᱟᱹᱜ ᱠᱷᱟᱱ ᱛᱤᱧ ᱦᱩᱭᱩᱜᱼᱟ᱾ Sorry. It's okay. ᱛᱚ ᱥᱩᱱᱩᱢᱤᱧ ᱫᱩᱞ ᱠᱮᱜᱼᱟ, ᱥᱚᱸᱜᱮ ᱚᱴᱟᱝ ᱮᱱᱟ᱾ Selfie? Okay. ᱥᱳ ᱯᱷᱤᱭᱩᱞ ᱤᱧ ᱫᱩᱞ ᱠᱮᱜᱼᱟ 95 ᱱᱟᱢᱵᱟᱨ ᱛᱮ᱾ ᱵᱟᱹᱧ ᱵᱟᱲᱟᱭᱟ ᱯᱮᱴᱨᱳᱞ ᱰᱤᱡᱮᱞ, ᱟᱵᱚ ᱥᱮᱫ ᱫᱚ ᱯᱮᱴᱨᱳᱞ ᱛᱟᱦᱮᱸ ᱠᱚᱜᱼᱟ, ᱰᱤᱡᱮᱞ ᱛᱟᱦᱮᱸ ᱠᱚᱜᱼᱟ, ᱠᱮᱨᱳᱥᱤᱱ ᱛᱟᱦᱮᱸ ᱠᱚᱜᱼᱟ, ᱱᱚᱰᱮ ᱫᱚ ᱪᱮᱫ ᱥᱩᱱᱩᱢ ᱠᱟᱱᱟ? ᱵᱟᱴ ᱳᱠᱮ, ᱱᱚᱰᱮ ᱮᱠᱥᱯᱮᱨᱤᱭᱮᱱᱥ ᱠᱮᱜᱼᱟᱹᱧ᱾ Okay, thank you. Thank you so much. Thank you. Bye. Good bye. Actually ᱵᱩᱨᱩ ᱪᱮᱛᱟᱱ ᱠᱷᱚᱱ ᱟᱬᱜᱚ ᱠᱟᱛᱮ ᱛᱚ ᱢᱤᱫᱴᱟᱝ ᱨᱮᱥᱴᱩᱨᱮᱱᱴ ᱢᱮᱱᱟᱜᱼᱟ, ᱱᱚᱰᱮ ᱨᱮᱥᱴ ᱤᱧ ᱦᱟᱛᱟᱣᱟ᱾ ᱢᱮᱫᱦᱟ ᱠᱚ ᱩᱛᱩᱢ ᱮᱱᱟᱹᱧ, ᱯᱩᱨᱟᱹ ᱩᱵ ᱠᱚᱛᱤᱧ ᱦᱟᱱᱛᱮ ᱱᱟᱛᱮ ᱪᱟᱵᱟ ᱞᱮᱱᱟ᱾ ᱟᱨ ᱥᱮᱛᱟᱜ ᱪᱮᱫ ᱪᱤᱠᱟᱹ ᱞᱮᱱᱟ ᱞᱟᱹᱭ ᱟᱯᱮ ᱠᱟᱹᱱᱟᱹᱧ᱾ ᱤᱧ ᱡᱚᱠᱷᱚᱱ ᱚᱸᱰᱮ ᱟᱬᱜᱚᱱ ᱠᱟᱱ ᱛᱟᱦᱮᱱᱤᱧ, ᱜᱟᱹᱰᱤ ᱜᱚᱞᱴᱷᱟᱣ ᱞᱮᱱᱟ, ᱩᱱ ᱡᱚᱠᱷᱚᱱ ᱫᱚ ᱤᱧ ᱡᱟᱦᱟᱸ ᱱᱤᱛᱚᱝ ᱤᱧ ᱩᱭᱦᱟᱹᱨᱮᱜᱼᱟ, ᱩᱱ ᱡᱚᱠᱷᱚᱱ ᱫᱚ ᱥᱴᱟᱨᱴ ᱤᱧ ᱵᱚᱱᱫ ᱞᱮᱜᱼᱟ ᱠᱤ ᱥᱩᱱᱩᱢ ᱵᱟᱧᱪᱟᱜ ᱢᱟ, ᱜᱚᱰᱟᱱᱤ ᱛᱟᱦᱮᱸ ᱞᱮᱱᱟ᱾ ᱛᱚ ᱚᱱᱟ ᱠᱷᱟᱹᱛᱤᱨ ᱯᱟᱞᱮ ᱱᱚᱣᱟ ᱢᱟ ᱢᱟᱱᱮ ᱤᱠᱳ ᱥᱤᱥᱴᱮᱢ, ᱚᱱᱟ ᱤᱠᱳ ᱵᱨᱮᱠ ᱥᱤᱥᱴᱮᱢ ᱪᱮᱫ ᱢᱤᱫᱴᱟᱝ ᱱᱟᱣᱟ ᱜᱮ ᱦᱮᱡ ᱟᱠᱟᱱᱟ, ᱚᱱᱟ ᱥᱤᱥᱴᱮᱢ ᱢᱮᱱᱟᱜᱼᱟ ᱯᱟᱞᱮ᱾ ᱡᱚᱠᱷᱚᱱ ᱵᱨᱮᱠ ᱵᱟᱹᱧ ᱚᱱ ᱞᱮᱜᱼᱟ ᱜᱟᱹᱰᱤ, ᱚᱱᱟ ᱠᱷᱟᱹᱛᱤᱨ ᱯᱟᱞᱮ ᱯᱨᱚᱯᱚᱨᱞᱤ ᱵᱨᱮᱠ ᱵᱟᱭ ᱥᱟᱵᱮᱫ ᱛᱟᱦᱮᱸᱫ ᱠᱤᱝᱵᱟ ᱥᱞᱤᱯ ᱮᱱᱟ ᱚᱱᱟ ᱠᱷᱟᱹᱛᱤᱨ᱾ ᱥᱳ ᱚᱱᱟ ᱠᱚ ᱡᱟᱹᱥᱛᱤ ᱪᱤᱱᱛᱟᱹ ᱵᱟᱝ ᱠᱟᱛᱮ ᱱᱤᱛᱚᱝ ᱡᱟᱦᱟᱸ ᱤᱪᱪᱷᱟᱹ ᱛᱟᱦᱮᱸ ᱞᱮᱱᱟ ᱩᱱᱠᱩ ᱧᱮᱞ ᱵᱟᱠᱷᱨᱟ ᱧᱮᱞ ᱠᱮᱫ ᱠᱚᱣᱟᱹᱧ᱾ ᱟᱨ ᱱᱚᱰᱮ ᱪᱤᱠᱮᱱ ᱟᱨ ᱨᱟᱭᱤᱥ ᱚᱨᱰᱟᱨ ᱤᱧ ᱮᱢ ᱟᱠᱟᱫ, ᱡᱚᱢ ᱞᱟᱹᱜᱤᱫ ᱤᱧ᱾ ᱡᱚᱢ ᱠᱟᱛᱮ ᱦᱟᱸᱜ ᱟᱨ ᱢᱤᱫᱴᱟᱝ ᱴᱨᱟᱭᱤᱵᱽ ᱴᱷᱮᱱᱤᱧ ᱥᱮᱱᱚᱜᱼᱟ᱾ ᱛᱚ ᱱᱚᱣᱟ ᱫᱚ ᱪᱤᱠᱟᱹᱛᱤᱧ ᱡᱚᱢᱟ? ᱮ ᱢᱟ, ᱱᱚᱣᱟ ᱢᱟ ᱛᱤᱠᱤᱭᱟᱜ ᱠᱚ ᱟᱹᱜᱩᱣᱟᱫ ᱫᱮᱭᱟ, ᱱᱚᱣᱟ ᱦᱚᱸ ᱵᱮᱨᱮᱞ ᱫᱟᱜ, ᱱᱚᱣᱟ ᱮ ᱵᱷᱚᱜᱚᱵᱟᱱ, ᱡᱚᱢ ᱦᱚᱸ ᱥᱟᱛᱮ ᱛᱮ ᱱᱚᱰᱮ ᱵᱚᱫᱚ᱾ ᱦᱚᱞᱟ ᱢᱟᱫᱷᱮᱨ ᱤᱧ ᱪᱚᱸᱫᱟᱭᱮᱫ ᱛᱟᱦᱮᱸᱫ, ᱡᱟᱦᱟᱸ ᱠᱟᱹᱨᱩᱭᱞᱟ ᱟᱹᱞᱩ ᱠᱚ ᱵᱷᱟᱡᱟ ᱠᱟᱛᱮᱧ ᱡᱚᱢᱮᱫ ᱛᱟᱦᱮᱸᱫ, ᱵᱮᱥ ᱜᱮ ᱴᱷᱤᱠ ᱜᱮ ᱛᱟᱦᱮᱱᱟ᱾ ᱱᱤᱛᱚᱝ ᱡᱤᱞᱤᱧ ᱢᱮᱛᱟᱫ ᱫᱮᱭᱟ, ᱪᱤᱠᱮᱱ ᱨᱟᱭᱤᱥ, ᱵᱟᱥ ᱪᱤᱠᱮᱱ ᱟᱹᱜᱩ ᱟᱠᱟᱫᱤᱧᱟ, ᱚᱱᱟ ᱦᱚᱸ ᱱᱚᱣᱟ ᱦᱚᱸ ᱛᱤᱠᱤᱭᱟᱜ, ᱟᱨ ᱱᱚᱣᱟ ᱦᱚᱸ, ᱱᱚᱣᱟ ᱪᱮᱫ ᱵᱮᱨᱮᱞ ᱫᱟᱜ ᱨᱮ ᱫᱷᱟᱹᱱᱤᱭᱟᱹ ᱯᱟᱛᱟ, ᱱᱚᱣᱟ ᱪᱮᱫ ᱪᱟᱹᱴᱱᱤ, ᱱᱚᱣᱟ ᱫᱚ ᱪᱮᱫ ᱞᱮᱠᱟ ᱨᱮᱯᱮ ᱡᱚᱢᱟ? ᱟᱯᱮᱧ ᱮᱢᱟ ᱟᱯᱮ ᱠᱷᱟᱱ ᱯᱮ ᱡᱚᱢ ᱫᱟᱲᱮᱭᱟᱜᱼᱟ? ᱟᱨ ᱪᱮᱫ ᱤᱧ ᱞᱟᱹᱭᱟ, ᱧᱮᱞ ᱞᱮᱜᱤᱧ ᱥᱩᱢᱡᱷᱟᱹᱣ ᱠᱚᱣᱟᱧ, ᱚᱱᱟ ᱠᱟᱹᱨᱤ ᱵᱮᱱᱟᱣ ᱵᱟᱠᱷᱨᱟᱧ ᱢᱮᱛᱟ ᱠᱚᱣᱟ᱾ ᱟᱨ ᱚᱱᱠᱟ ᱢᱟᱱᱮ ᱯᱩᱸᱰ ᱯᱩᱸᱰ ᱪᱤᱠᱮᱱ ᱢᱟ ᱵᱟᱹᱧ ᱡᱚᱢ ᱫᱟᱲᱮᱭᱟᱜ ᱜᱮᱭᱟ, ᱪᱮ ᱟᱯᱮ ᱦᱚᱸ ᱵᱟᱯᱮ ᱡᱚᱢ ᱫᱟᱲᱮᱭᱟᱜᱼᱟ᱾ ᱥᱳ ᱱᱤᱛᱚᱝ 70 ᱠᱤᱞᱳᱢᱤᱴᱟᱨ ᱱᱚᱰᱮ ᱠᱷᱚᱱ ᱦᱟᱸᱜ ᱰᱤᱥᱴᱮᱱᱥ ᱨᱮᱧ ᱥᱮᱱᱚᱜ ᱞᱟᱹᱜᱤᱫ ᱟᱨ ᱢᱤᱫᱴᱟᱝ ᱡᱟᱭᱜᱟ, ᱡᱟᱦᱟᱸ ᱴᱷᱮᱱ ᱫᱚ ᱩᱱᱠᱩ ᱞᱚᱝ ᱱᱮᱠ ᱴᱨᱟᱭᱤᱵᱽ ᱢᱮᱱᱟᱜ ᱠᱚᱣᱟ᱾ ᱛᱚ ᱤᱱᱯᱷᱚᱨᱢᱮᱥᱚᱱ ᱤᱧ ᱧᱟᱢ ᱟᱠᱟᱫ, ᱵᱟᱴ ᱵᱟᱹᱧ ᱵᱟᱲᱟᱭᱟ ᱚᱸᱰᱮ, ᱢᱟᱱᱮ ᱦᱚᱲ ᱢᱟ ᱵᱟᱝᱟ, ᱤᱧ ᱫᱚ ᱜᱩᱜᱩᱞ ᱨᱮᱜᱮ ᱯᱟᱱᱛᱮ ᱠᱟᱛᱮᱧ ᱧᱟᱢ ᱟᱠᱟᱫ, ᱚᱸᱰᱮ ᱢᱤᱫᱴᱟᱝ ᱟᱹᱛᱩ ᱢᱮᱱᱟᱜᱼᱟ᱾ ᱵᱟᱴ ᱞᱟᱥᱴ ᱴᱟᱭᱤᱢ ᱱᱚᱝᱠᱟ ᱜᱮ ᱟᱯᱷᱨᱤᱠᱟ ᱨᱮ ᱩᱱᱠᱩ ᱢᱟᱥᱟᱭ ᱴᱨᱟᱭᱤᱵᱽ ᱧᱮᱞ ᱵᱟᱠᱷᱨᱟ ᱢᱤᱫ ᱫᱷᱟᱣ ᱤᱧ ᱥᱮᱱ ᱞᱮᱱᱟ ᱠᱟᱨ ᱛᱮ, ᱩᱭᱦᱟᱹᱨ ᱟᱠᱟᱫ ᱯᱮ ᱚᱠᱚᱭ ᱠᱚ ᱤᱧᱟᱹᱜ ᱢᱟᱨᱮ ᱵᱞᱚᱜ ᱯᱮ ᱧᱮᱞ ᱟᱠᱟᱫ, ᱵᱟᱴ ᱚᱸᱰᱮ ᱟᱹᱛᱩ ᱨᱮ ᱯᱩᱨᱟᱹ ᱚᱠᱚᱭ ᱦᱚᱸ ᱵᱟᱠᱚ ᱛᱟᱦᱮᱸ ᱞᱮᱱᱟ, ᱠᱷᱟᱹᱞᱤ ᱜᱤᱫᱽᱨᱟᱹ ᱠᱚ ᱛᱟᱦᱮᱸ ᱞᱮᱱᱟ᱾ ᱛᱚ ᱚᱱᱠᱟ ᱥᱤᱱ ᱟᱞᱚ ᱦᱩᱭᱩᱜ ᱢᱟ᱾ ᱛᱚ ᱚᱸᱰᱮ ᱥᱮᱱ ᱞᱮᱱ ᱜᱤᱧ, ᱚᱸᱰᱮ ᱧᱮᱞ ᱞᱮᱱᱟ ᱤᱧ, ᱴᱨᱟᱭ ᱮᱱᱟ ᱩᱱᱠᱩ ᱴᱨᱟᱭᱤᱵᱽ ᱤᱧ ᱧᱟᱢᱮᱫ ᱠᱚᱣᱟ ᱪᱮ ᱵᱟᱝᱟ᱾ ᱚᱞᱨᱮᱰᱤ 30 ᱠᱤᱞᱳᱢᱤᱴᱟᱨ ᱜᱟᱱᱤᱧ ᱦᱮᱡ ᱟᱠᱟᱱᱟ, 40 ᱠᱤᱞᱳᱢᱤᱴᱟᱨ, 50 ᱠᱤᱞᱳᱢᱤᱴᱟᱨ ᱢᱮᱱᱟᱜᱼᱟ᱾ ᱛᱚ ᱚᱸᱰᱮᱧ ᱥᱮᱱᱚᱜᱼᱟ, ᱚᱸᱰᱮ ᱠᱷᱚᱱ ᱟᱨᱦᱚᱸ 130 ᱠᱤᱞᱳᱢᱤᱴᱟᱨ ᱤᱧᱟᱹᱜ ᱨᱩᱢ ᱤᱧ ᱨᱩᱣᱟᱹᱲᱟ, ᱟᱨ ᱚᱱᱟ ᱥᱠᱩᱴᱤᱧ ᱮᱢᱟ ᱠᱚᱣᱟ, ᱛᱟᱨᱯᱚᱨᱮ ᱨᱩᱢ ᱛᱮ ᱱᱟᱦᱟᱜ ᱤᱧ ᱥᱮᱱᱚᱜᱼᱟ ᱱᱟᱦᱟᱜ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱤᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱪᱮᱫᱟᱜ ᱥᱮ ᱤᱧᱟᱹᱜ ᱡᱟᱦᱟᱸ ᱞᱮᱠᱟ ᱛᱮᱦᱮᱧ ᱮᱠᱥᱯᱮᱠᱴᱮᱥᱚᱱ ᱛᱟᱦᱮᱸ ᱞᱮᱱᱟ ᱠᱤ ᱟᱹᱛᱩ ᱛᱟᱦᱮᱸ ᱠᱚᱜᱼᱟ ᱭᱟ ᱚᱸᱰᱮ ᱴᱨᱟᱭᱵᱮᱞ ᱯᱩᱨᱟᱹ ᱦᱚᱲ ᱠᱚ ᱛᱟᱦᱮᱸ ᱠᱚᱜᱼᱟ, ᱠᱟᱞᱪᱟᱨ ᱠᱟᱹᱴᱤᱡ ᱤᱧ ᱧᱮᱞᱟ, ᱠᱤᱱᱛᱩ ᱚᱱᱠᱟ ᱵᱟᱹᱱᱩᱜ ᱟᱹᱱᱤᱡ᱾ ᱟᱹᱰᱤ ᱢᱚᱰᱟᱨᱱ ᱞᱟᱭᱤᱯᱷ ᱛᱟᱦᱮᱸ ᱞᱮᱱᱟ ᱛᱟᱠᱚ ᱛᱮᱦᱮᱧ ᱡᱟᱦᱟᱸ ᱴᱨᱟᱭᱤᱵᱽ ᱴᱷᱮᱱᱤᱧ ᱥᱮᱱ ᱞᱮᱱᱟ᱾ ᱛᱚ ᱴᱨᱟᱭ ᱟᱹᱧ ᱦᱟᱹᱱᱠᱩ ᱴᱨᱟᱭᱤᱵᱽ ᱴᱷᱮᱱ ᱥᱮᱱ ᱠᱟᱛᱮ ᱩᱱᱠᱩ ᱧᱮᱞ ᱟᱹᱜᱩ ᱠᱚᱣᱟᱧ᱾ ᱛᱚ ᱦᱮᱡ ᱟᱠᱟᱱᱟᱹᱧ ᱡᱚᱠᱷᱚᱱ ᱛᱚ ᱧᱮᱞ ᱫᱚᱨᱠᱟᱨ᱾ ᱛᱚ ᱚᱱᱟᱜᱮ᱾ ᱟᱨ ᱪᱮᱫ ᱤᱧ ᱞᱟᱹᱭᱟ, ᱡᱚᱢ ᱞᱟᱹᱜᱤᱫ ᱚᱱᱟ ᱡᱚᱢ ᱪᱮᱫ ᱞᱮᱠᱟᱨᱤᱧ ᱡᱚᱢᱟ ᱚᱱᱟᱜᱤᱧ ᱩᱭᱦᱟᱹᱨᱮᱜᱼᱟ᱾ ᱯᱩᱸᱰᱟᱜ ᱛᱤᱠᱤ ᱠᱟᱛᱮ᱾ ᱳᱠᱮ, ᱪᱚᱞ᱾ ᱞᱟᱥᱴ ᱨᱮ ᱚᱱᱟᱜᱮ ᱡᱚᱢ ᱦᱩᱭᱩᱜ ᱠᱟᱱᱟ᱾ ᱫᱩᱠ ᱯᱮ ᱧᱮᱞᱮᱜᱼᱟ ᱛᱤᱧ ᱛᱚ᱾ ᱵᱮᱨᱮᱞ ᱫᱟᱜ, ᱚᱱᱟ ᱥᱟᱶᱛᱮ ᱛᱤᱠᱤ ᱪᱤᱠᱮᱱ, ᱡᱚᱛᱚ ᱵᱮᱨᱮᱞ ᱵᱮᱨᱮᱞ᱾ ᱴᱷᱤᱠ ᱜᱮᱭᱟ, ᱡᱚᱢ ᱠᱟᱜᱼᱟ ᱵᱚᱱ᱾